ᱥᱟᱹᱜᱩᱱ ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱲᱟᱭ ᱦᱚᱪᱚᱭᱮᱫ ᱵᱚᱱᱟ, ᱤᱧ ᱜᱮ ᱵᱩᱨᱩᱞᱠᱩᱭ ᱠᱤᱥᱠᱩ᱾ ᱥᱟᱱᱟᱢ ᱠᱚᱜᱮ ᱱᱟᱯᱟᱭ ᱵᱟᱲᱟ ᱜᱮᱭᱟᱵᱚᱱ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱩᱲᱤᱥᱥᱟ ᱯᱚᱱᱚᱛ ᱨᱮᱱᱟᱜ ᱮᱥᱮᱠᱟ ᱪᱟᱸᱜᱟ ᱵᱟᱞᱮᱥᱚᱨ ᱯᱟᱹᱴᱷᱩᱣᱟᱹ ᱟᱨ ᱢᱟᱪᱮᱫ ᱢᱤᱫ ᱡᱩᱢᱩᱜ ᱛᱮ ᱯᱟᱹᱨᱥᱤ ᱢᱟᱦᱟ ᱠᱚ ᱢᱟᱱᱟᱣ ᱠᱮᱫᱟ᱾ ᱫᱩᱨᱜᱟᱯᱩᱨ ᱰᱤᱯᱤᱮᱞ ᱢᱚᱬᱮ ᱴᱚᱞᱟ ᱡᱟᱦᱮᱨ ᱛᱷᱟᱱ ᱨᱮ ᱯᱟᱹᱨᱥᱤ ᱡᱤᱛᱠᱟᱹᱨ ᱢᱟᱦᱟ ᱥᱟᱹᱜᱩᱱ ᱟᱠᱷᱲᱟ ᱨᱮ ᱵᱷᱟᱞᱤ ᱰᱩᱝᱨᱤ ᱠᱷᱚᱱ ᱱᱚᱨᱮᱱ ᱦᱟᱸᱥᱫᱟ ᱥᱮᱴᱮᱨ ᱞᱮᱱᱟ᱾ ᱯᱟᱹᱨᱥᱤ ᱡᱤᱛᱠᱟᱹᱨ ᱢᱟᱦᱟ ᱨᱮ ᱥᱟᱵ ᱠᱟᱞᱮᱠᱴᱚᱨ ᱴᱷᱮᱱ ᱯᱟᱹᱴᱷᱩᱣᱟᱹ ᱵᱟᱹᱵᱩ ᱢᱟᱹᱭ ᱛᱟᱠᱚ ᱫᱟᱹᱵᱤ ᱥᱟᱛᱟᱢ ᱟᱛᱮ᱾ ᱩᱲᱤᱥᱥᱟ ᱯᱚᱱᱚᱛ ᱨᱮᱱᱟᱜ ᱰᱮᱝᱜᱟᱱᱟᱞ ᱯᱟᱨᱜᱟᱱᱟ ᱢᱚᱦᱚᱞ ᱯᱟᱦᱴᱟ ᱠᱷᱚᱱ ᱯᱟᱹᱨᱥᱤ ᱡᱤᱛᱠᱟᱹᱨ ᱢᱟᱦᱟ᱾ ᱜᱩᱨᱩ ᱜᱚᱢᱠᱮ ᱛᱷᱟᱯᱚᱱ ᱦᱚᱴᱚ ᱟᱠᱟᱫ ᱟᱥᱮᱠᱟ ᱚᱯᱷᱤᱥ ᱠᱷᱚᱱ ᱰᱟᱦᱟᱨ ᱥᱟᱸᱜᱷᱟᱨ ᱠᱟᱛᱮ ᱥᱟᱵ ᱠᱟᱞᱮᱠᱴᱚᱨ ᱴᱷᱮᱱ ᱫᱟᱹᱵᱤ ᱥᱟᱛᱟᱢ ᱟᱛᱮ᱾ ᱳᱰᱤᱥᱟ ᱯᱚᱱᱚᱛ ᱵᱟᱞᱮᱥᱚᱨ ᱦᱚᱱᱚᱛ ᱵᱟᱞᱤᱭᱟᱯᱟᱞ ᱵᱚᱱᱚᱛ ᱨᱮ ᱢᱮᱱᱟᱜ ᱪᱟᱸᱜᱟ ᱟᱥᱮᱠᱟ ᱜᱤᱨᱤᱰᱤᱵᱟᱦᱤ ᱵᱟᱞᱮᱥᱚᱨ ᱪᱟᱸᱜᱟ ᱨᱮ ᱯᱟᱹᱨᱥᱤ ᱡᱤᱛᱠᱟᱹᱨ ᱢᱟᱦᱟ ᱢᱟᱱᱟᱣ ᱵᱟᱛᱟᱣ ᱠᱮᱫᱟ ᱠᱚ᱾ ᱪᱟᱸᱜᱟ ᱨᱮᱱ ᱥᱟᱱᱟᱢ ᱯᱟᱹᱴᱷᱩᱣᱟᱹ ᱵᱟᱹᱵᱩ ᱢᱟᱹᱭ ᱛᱟᱠᱚ, ᱢᱟᱪᱮᱛ ᱢᱟᱪᱮᱛᱟᱹᱱᱤ ᱟᱨ ᱯᱟᱹᱨᱥᱤ ᱫᱩᱞᱟᱹᱲᱤᱭᱟᱹ ᱠᱚ ᱥᱮᱴᱮᱨ ᱞᱮᱱᱟ᱾ ᱳᱰᱤᱥᱟ ᱯᱚᱱᱚᱛ ᱠᱷᱚᱱ ᱥᱟᱹᱜᱩᱱ ᱠᱷᱚᱵᱚᱨᱤᱭᱟᱹ ᱥᱩᱵᱨᱚᱛᱚ ᱠᱩᱢᱟᱨ ᱢᱩᱨᱢᱩ ᱛᱩᱢᱟᱹᱞ ᱟᱹᱜᱩ ᱟᱠᱟᱫ᱾ ᱫᱮᱞᱟ ᱮᱸᱰᱮᱠᱷᱟᱱ ᱵᱚᱱ ᱧᱮᱞ ᱟᱨ ᱵᱚᱱ ᱟᱸᱡᱚᱢ ᱞᱮᱜᱮ᱾ ᱱᱚᱰᱮ ᱱᱟᱜ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱚᱱᱟ ᱯᱟᱹᱨᱥᱤ ᱢᱟᱦᱟ ᱨᱮᱱᱟᱜ ᱡᱟᱦᱟᱸ, ᱚᱱᱟ ᱨᱮᱱᱟᱜ ᱜᱮ ᱨᱟᱹᱥᱠᱟᱹ ᱛᱮ, ᱨᱟᱹᱥᱠᱟᱹ ᱥᱟᱯᱲᱟᱣ ᱠᱷᱟᱹᱛᱤᱨ ᱱᱚᱰᱮ ᱠᱚ ᱮᱱᱮᱡ ᱥᱮᱨᱮᱧᱟ᱾ ᱟᱨ ᱱᱩᱠᱩᱣᱟᱜ ᱥᱮᱨᱮᱧ ᱦᱚᱸ ᱵᱚᱱ ᱟᱸᱡᱚᱢ ᱫᱟᱲᱮᱭᱟᱜ ᱠᱟᱱᱟ᱾ ᱟᱨ ᱱᱩᱠᱩ ᱱᱚᱰᱮ ᱵᱚᱱ ᱧᱮᱞᱮᱫ ᱠᱤᱱᱟ, ᱱᱚᱰᱮ ᱛᱩᱢᱫᱟᱜ ᱦᱚᱸᱠᱚ ᱨᱩᱭᱮᱫᱼᱟ ᱱᱟᱦᱟᱜ᱾ ᱱᱚᱰᱮ ᱫᱚ ᱛᱩᱢᱫᱟᱜ, ᱴᱟᱢᱟᱠ, ᱪᱩᱲᱤ, ᱜᱷᱩᱲᱜᱩᱲᱤ᱾ ᱡᱟᱦᱟᱸᱭ ᱯᱮ ᱱᱩᱠᱩ ᱯᱮ ᱧᱮᱞᱮᱫ ᱠᱚᱫᱚ, ᱱᱩᱠᱩ ᱮᱱᱮᱡ ᱠᱟᱱ ᱫᱚ, ᱱᱩᱠᱩ ᱫᱚ ᱱᱚᱣᱟ ᱵᱨᱟᱧᱪ ᱟᱥᱮᱠᱟ ᱨᱮᱱ ᱦᱚᱸ ᱟᱨ ᱠᱚᱢᱞᱟ ᱢᱟᱹᱭᱛᱚ ᱚᱞ ᱤᱛᱩᱱ ᱟᱥᱲᱟ ᱨᱮᱱ ᱦᱚᱸ ᱱᱩᱠᱩ ᱫᱚ ᱢᱟᱪᱮᱛ ᱠᱟᱱᱟ ᱠᱚ ᱱᱩᱠᱩ ᱫᱚ᱾ ᱟᱨ ᱱᱩᱠᱩ ᱫᱚ ᱥᱟᱱᱟᱢ ᱟᱹᱰᱤ ᱱᱤᱱᱟᱹᱜ ᱜᱮ ᱱᱟᱦᱟᱜ ᱛᱮ ᱱᱚᱰᱮ ᱠᱚ ᱡᱟᱣᱨᱟ ᱟᱠᱟᱱᱟ᱾ ᱱᱚᱰᱮ ᱫᱚ ᱟᱹᱰᱤ ᱨᱟᱹᱥᱠᱟᱹ ᱥᱟᱛᱞᱟᱜ ᱜᱮ ᱱᱟᱦᱟᱜ ᱱᱚᱰᱮ ᱫᱚ ᱮᱱᱮᱡ ᱥᱮᱨᱮᱧ ᱠᱚ ᱪᱟᱞᱟᱜ ᱠᱟᱱᱟ᱾ ᱟᱨ ᱱᱚᱰᱮ ᱫᱚ ᱱᱟᱦᱟᱜ ᱡᱟᱦᱟᱱᱟᱜ ᱱᱚᱣᱟ ᱵᱷᱤᱛᱤᱨ ᱨᱮ ᱱᱚᱣᱟ ᱠᱮᱢᱯᱟᱥ ᱯᱮ ᱧᱮᱞᱮᱫ ᱫᱚ, ᱱᱚᱰᱮ ᱫᱚ ᱵᱟᱝ ᱛᱩᱯᱩ ᱠᱟᱛᱮ ᱥᱮ ᱡᱚᱢ ᱠᱟᱛᱮ ᱱᱚᱰᱮ ᱫᱚ ᱵᱚᱞᱚᱱ ᱦᱚᱸ ᱢᱟᱱᱟ ᱜᱮᱭᱟ᱾ ᱱᱚᱣᱟ ᱠᱮᱢᱯᱟᱥ ᱫᱚ ᱟᱹᱰᱤ ᱤᱭᱟᱹ ᱠᱮᱢᱯᱟᱥ ᱠᱟᱱᱟ ᱱᱟᱦᱟᱜ᱾ ᱱᱚᱣᱟ ᱫᱚ ᱵᱨᱟᱧᱪ ᱟᱥᱮᱠᱟ ᱠᱟᱱᱟ, ᱱᱚᱣᱟ ᱫᱚ ᱵᱚᱸᱜᱟ ᱵᱩᱨᱩ ᱠᱚ ᱢᱮᱱᱟᱜ ᱠᱚᱣᱟ, ᱚᱱᱟ ᱠᱷᱟᱹᱛᱤᱨ ᱜᱮ ᱱᱟᱦᱟᱜ ᱱᱚᱰᱮ ᱫᱚ ᱱᱟᱦᱟᱜ ᱵᱟᱠᱚ ᱵᱚᱞᱚ ᱫᱟ᱾ ᱚᱱᱟ ᱠᱷᱟᱹᱛᱤᱨ ᱵᱟᱦᱨᱮ ᱨᱮ ᱟᱹᱰᱤ ᱜᱟᱱ, ᱟᱹᱰᱤ ᱥᱟᱶᱛᱟ ᱦᱚᱲ ᱠᱚ ᱛᱤᱸᱜᱩ ᱟᱠᱟᱱᱟ᱾ ᱤᱠᱷᱟᱹᱱ ᱱᱚᱰᱮ ᱫᱚ ᱡᱟᱦᱟᱸᱭ ᱱᱤᱨᱵᱟᱨ ᱚᱠᱚᱭ ᱠᱚ ᱛᱟᱦᱮᱱᱟ, ᱩᱱᱠᱩ ᱜᱮ ᱦᱟᱸᱜ ᱱᱚᱰᱮ ᱫᱚᱠᱚ ᱵᱚᱞᱚ ᱫᱟ᱾ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱰᱮ ᱟᱵᱚ ᱱᱚᱣᱟ ᱯᱟᱹᱨᱥᱤ ᱢᱟᱦᱟ ᱨᱮ ᱢᱟᱱᱟᱣ ᱵᱟᱛᱟᱣ ᱨᱮ ᱟᱵᱚ ᱱᱚᱰᱮ ᱵᱚᱸᱜᱟ ᱵᱩᱨᱩ ᱦᱚᱸᱠᱚ ᱥᱚᱫᱚᱨ ᱠᱟᱱᱟ᱾ ᱱᱩᱠᱩ ᱱᱚᱰᱮ ᱵᱚᱱ ᱧᱮᱞ ᱫᱟᱲᱮᱭᱟᱜ ᱠᱟᱱᱟ, ᱵᱚᱸᱜᱟ ᱵᱩᱨᱩ ᱠᱚ ᱥᱚᱫᱚᱨ ᱠᱟᱱᱟ ᱥᱮ, ᱟᱨ ᱠᱟᱹᱯᱤ ᱠᱚ ᱜᱚᱜ ᱟᱠᱟᱫ᱾ ᱚᱱᱠᱟ ᱜᱮ ᱱᱚᱰᱮ ᱫᱚ ᱟᱹᱰᱤ ᱨᱟᱹᱥᱠᱟᱹ, ᱟᱹᱰᱤ ᱱᱟᱯᱟᱭ, ᱟᱹᱰᱤ ᱪᱮᱦᱨᱟ ᱜᱮ ᱱᱚᱰᱮ ᱫᱚ ᱦᱩᱭᱩᱜ ᱠᱟᱱᱟ ᱱᱟᱦᱟᱜ, ᱡᱟᱦᱟᱸ ᱢᱮᱱᱟᱜ ᱠᱟᱱᱟ ᱱᱟᱦᱟᱜ᱾ ᱢᱟ ᱛᱚᱵᱮ ᱡᱚᱦᱟᱨ ᱜᱮ᱾ ᱚᱱᱠᱟ ᱞᱮᱠᱟᱛᱮ ᱱᱚᱰᱮ ᱪᱮᱫ ᱢᱟᱱᱟᱜ ᱠᱟᱱᱟ, ᱪᱮᱫ ᱵᱟᱝᱟ, ᱚᱱᱟ ᱵᱟᱵᱚᱫ ᱛᱮ ᱱᱟᱦᱟᱜ ᱢᱤᱫᱴᱤᱡ ᱜᱚᱢᱠᱮ ᱵᱚᱱ ᱠᱩᱞᱤ ᱠᱤᱱᱟ᱾ ᱟᱨ ᱱᱤᱛ ᱫᱚ ᱱᱟᱦᱟᱜ ᱱᱚᱜᱼᱚᱭ ᱵᱚᱱ ᱧᱮᱞ ᱫᱟᱲᱮᱭᱟᱜ ᱠᱟᱱᱟ ᱱᱟᱦᱟᱜ ᱟᱹᱰᱤ ᱥᱟᱸᱜᱮ ᱦᱚᱲ ᱱᱚᱰᱮ ᱠᱚ ᱡᱟᱣᱨᱟ ᱟᱠᱟᱱᱟ᱾ ᱟᱨ ᱱᱤᱛ ᱫᱚ ᱱᱟᱦᱟᱜ ᱟᱵᱚ ᱥᱟᱹᱜᱩᱱ ᱪᱤᱨ ᱠᱚ ᱦᱤᱯᱤᱲᱟ, ᱚᱱᱟ ᱠᱟᱹᱴᱤᱡ ᱵᱚᱱ ᱧᱮᱞ ᱧᱚᱜᱟ᱾ ᱛᱮᱦᱮᱧ ᱱᱚᱣᱟ 18 ᱥᱮᱨᱢᱟ ᱯᱩᱨᱟᱹᱣ ᱯᱟᱹᱨᱥᱤ ᱡᱤᱛᱠᱟᱹᱨ ᱢᱟᱦᱟ, ᱛᱮᱦᱮᱧ ᱱᱚᱣᱟ ᱠᱚᱢᱞᱟ ᱢᱟᱹᱭᱛᱤ ᱚᱞ ᱤᱛᱩᱱ ᱟᱥᱲᱟ ᱨᱮ ᱥᱟᱹᱜᱩᱱ ᱪᱤᱨ ᱦᱤᱯᱤᱲ ᱞᱟᱹᱜᱤᱫ ᱱᱚᱣᱟ ᱟᱥᱲᱟ ᱨᱤᱱᱤᱡ ᱢᱟᱨᱟᱝ ᱢᱟᱪᱮᱫ ᱟᱨ ᱱᱚᱣᱟ ᱰᱤᱜᱽᱨᱤ ᱯᱟᱹᱦᱤ ᱪᱟᱸᱜᱟ ᱥᱮᱢᱞᱮᱫ ᱨᱤᱱᱤᱡ ᱯᱟᱨᱥᱮᱛ ᱫᱟᱹᱠᱷᱤᱱ ᱢᱩᱨᱢᱩᱣᱟᱜ ᱧᱩᱛᱩᱢ ᱞᱤᱧ ᱧᱩᱢ ᱦᱟᱞᱟᱝᱮᱜᱼᱟ᱾ ᱩᱱᱠᱤᱱ ᱛᱮᱦᱮᱧᱟᱜ ᱱᱚᱣᱟ ᱥᱟᱹᱜᱩᱱ ᱪᱤᱨ ᱠᱤᱱ ᱦᱤᱯᱤᱲᱟ᱾ ᱱᱚᱣᱟ ᱜᱮ ᱤᱧ ᱦᱮᱸ ᱥᱟᱹᱨᱤ ᱠᱮᱜᱼᱟᱹᱧ᱾ ᱟᱨ ᱱᱤᱛ ᱫᱚ ᱱᱟᱦᱟᱜ ᱱᱩᱠᱤᱱ ᱫᱚ ᱱᱟᱦᱟᱜ ᱱᱚᱰᱮ ᱠᱤᱱ ᱢᱟᱨᱟᱝ ᱢᱟᱪᱮᱫ ᱟᱨ ᱥᱟᱶᱛᱮ ᱦᱚᱸ ᱯᱟᱨᱥᱮᱛ ᱠᱟᱱᱟ ᱠᱤᱱ ᱱᱟᱦᱟᱜ ᱱᱩᱠᱤᱱ ᱫᱚ᱾ ᱟᱨ ᱱᱚᱣᱟ ᱥᱟᱹᱜᱩᱱ ᱪᱤᱨ ᱱᱟᱦᱟᱜ ᱱᱩᱠᱤᱱ ᱜᱮᱠᱤᱱ ᱦᱤᱯᱤᱲᱮᱜᱼᱟ᱾ ᱱᱟᱦᱟᱜ ᱪᱤᱨ ᱦᱤᱯᱤᱲ ᱠᱟᱹᱢᱤ ᱦᱚᱨᱟ ᱠᱚ ᱪᱟᱵᱟ ᱟᱠᱟᱱᱟ᱾ ᱟᱨ ᱱᱤᱛ ᱫᱚ ᱱᱟᱦᱟᱜ ᱪᱮᱫ ᱠᱟᱹᱢᱤ ᱱᱟᱦᱟᱜ ᱧᱮᱞᱚᱜ ᱠᱟᱱᱟ, ᱚᱱᱟ ᱵᱚᱱ ᱧᱮᱞᱟ᱾ ᱯᱮ ᱠᱷᱚᱱ ᱱᱟᱜ ᱦᱤᱛᱚᱞ ᱨᱮᱱᱟᱜ ᱵᱚᱱ ᱚᱬᱦᱮ ᱡᱚᱜᱟ᱾ ᱟᱨ ᱱᱤᱛ ᱫᱚ ᱱᱟᱦᱟᱜ ᱦᱤᱛᱟᱹᱞ ᱨᱮᱱᱟᱜ ᱚᱦᱬᱮ ᱟᱠᱚ ᱱᱟᱦᱟᱜ᱾ ᱟᱨ ᱱᱚᱰᱮ ᱫᱚ ᱱᱚᱝᱠᱟ ᱜᱮ ᱱᱟᱦᱟᱜ ᱛᱮᱦᱮᱧ ᱫᱚ ᱯᱟᱹᱨᱥᱤ ᱢᱟᱦᱟ ᱠᱟᱱᱟ ᱱᱟᱦᱟᱜ, ᱯᱟᱹᱨᱥᱤ ᱡᱤᱛᱠᱟᱹᱨ ᱢᱟᱦᱟ᱾ ᱚᱱᱟ ᱤᱫᱤ ᱠᱟᱛᱮ ᱜᱮ ᱱᱟᱦᱟᱜ ᱟᱵᱚ ᱦᱤᱛᱟᱹᱞ ᱠᱚ ᱚᱬᱦᱮᱭᱮᱜᱼᱟ᱾ ᱜᱩᱨᱩ ᱜᱚᱢᱠᱮᱭᱟᱜ ᱚᱠᱟ ᱦᱤᱛᱟᱹᱞ᱾ ᱟᱨ ᱱᱩᱠᱩ ᱫᱚ ᱱᱚᱰᱮ ᱡᱟᱦᱟᱱᱟᱜ ᱵᱚᱱ ᱧᱮᱞᱮᱫ ᱠᱚᱣᱟ, ᱱᱩᱠᱩ ᱫᱚ ᱱᱚᱰᱮᱱ ᱠᱚ ᱠᱟᱹᱢᱤᱭᱟᱹ ᱠᱟᱱᱟ ᱠᱚ᱾ ᱟᱨ ᱢᱮᱢᱵᱚᱨ ᱦᱚᱸ ᱠᱟᱱᱟ ᱠᱚ, ᱟᱨ ᱢᱟᱪᱮᱫ ᱦᱚᱸ ᱢᱮᱱᱟᱜ ᱠᱚᱣᱟ, ᱟᱨ ᱪᱮᱛᱮᱫᱤᱭᱟᱹ ᱠᱚ ᱢᱮᱱᱟᱜ ᱠᱚᱣᱟ᱾ ᱯᱟᱹᱨᱥᱤ ᱡᱤᱛᱠᱟᱹᱨ ᱢᱟᱦᱟ ᱥᱟᱨ ᱠᱚ ᱥᱟᱹᱜᱩᱱ ᱠᱚ᱾ ᱥᱟᱨ ᱠᱚ ᱥᱟᱹᱜᱩᱱ ᱠᱚ᱾ ᱯᱟᱹᱨᱥᱤ ᱡᱤᱛᱠᱟᱹᱨ ᱢᱟᱦᱟ ᱥᱟᱨ ᱠᱚ ᱥᱟᱹᱜᱩᱱ ᱠᱚ᱾ ᱥᱟᱨ ᱠᱚ ᱥᱟᱹᱜᱩᱱ ᱠᱚ᱾ ᱚᱞ ᱛᱟᱢ ᱯᱟᱹᱨᱥᱤ ᱛᱟᱢ᱾ ᱱᱩᱠᱩ ᱱᱤᱛᱚᱜ ᱱᱟᱦᱟᱜ ᱦᱤᱛᱞᱟᱹᱭ ᱟᱲᱟᱝ ᱠᱚ ᱮᱢᱮᱜᱼᱟ᱾ ᱡᱟᱹᱛᱤ ᱛᱟᱢ ᱫᱷᱚᱨᱚᱢ ᱛᱟᱢ᱾ ᱫᱚᱦᱚᱭ ᱛᱟᱢ, ᱫᱚᱦᱚᱭ ᱛᱟᱢ᱾ ᱡᱟᱹᱛᱤ ᱛᱟᱢ ᱫᱷᱚᱨᱚᱢ ᱛᱟᱢ᱾ ᱫᱚᱦᱚᱭ ᱛᱟᱢ, ᱫᱚᱦᱚᱭ ᱛᱟᱢ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱦᱤᱛᱞᱟᱹᱭ᱾ ᱦᱤᱛᱞᱟᱹᱭ, ᱦᱤᱛᱞᱟᱹᱭ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱦᱤᱛᱞᱟᱹᱭ᱾ ᱦᱤᱛᱞᱟᱹᱭ, ᱦᱤᱛᱞᱟᱹᱭ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱦᱤᱛᱞᱟᱹᱭ᱾ ᱦᱤᱛᱞᱟᱹᱭ, ᱦᱤᱛᱞᱟᱹᱭ᱾ ᱥᱟᱨᱱᱟ ᱫᱷᱚᱨᱚᱢ ᱦᱤᱛᱞᱟᱹᱭ᱾ ᱦᱤᱛᱞᱟᱹᱭ, ᱦᱤᱛᱞᱟᱹᱭ᱾ ᱥᱟᱨᱱᱟ ᱫᱷᱚᱨᱚᱢ ᱦᱤᱛᱞᱟᱹᱭ᱾ ᱦᱤᱛᱞᱟᱹᱭ, ᱦᱤᱛᱞᱟᱹᱭ᱾ ᱚᱞ ᱪᱤᱠᱤ ᱡᱤᱛᱞᱟᱹᱭ᱾ ᱡᱤᱛᱞᱟᱹᱭ, ᱡᱤᱛᱞᱟᱹᱭ᱾ ᱚᱞ ᱪᱤᱠᱤ ᱡᱤᱛᱞᱟᱹᱭ᱾ ᱡᱤᱛᱞᱟᱹᱭ, ᱡᱤᱛᱞᱟᱹᱭ᱾ ᱡᱟᱦᱮᱨ ᱜᱟᱲ ᱥᱟᱱᱛᱟᱲ ᱠᱚ ᱢᱤᱫᱩᱜ ᱯᱮ᱾ ᱢᱤᱫᱩᱜ ᱯᱮ, ᱢᱤᱫᱩᱜ ᱯᱮ᱾ ᱡᱟᱦᱮᱨ ᱜᱟᱲ ᱥᱟᱱᱛᱟᱲ ᱠᱚ ᱢᱤᱫᱩᱜ ᱯᱮ᱾ ᱢᱤᱫᱩᱜ ᱯᱮ, ᱢᱤᱫᱩᱜ ᱯᱮ᱾ ᱵᱟᱵᱟ ᱛᱤᱞᱠᱟᱹ ᱢᱟᱹᱡᱷᱤ ᱦᱤᱛᱞᱟᱹᱭ᱾ ᱦᱤᱛᱞᱟᱹᱭ, ᱦᱤᱛᱞᱟᱹᱭ᱾ ᱵᱟᱵᱟ ᱛᱤᱞᱠᱟᱹ ᱢᱟᱹᱡᱷᱤ ᱦᱤᱛᱞᱟᱹᱭ᱾ ᱦᱤᱛᱞᱟᱹᱭ, ᱦᱤᱛᱞᱟᱹᱭ᱾ ᱥᱤᱫᱩ ᱠᱟᱹᱱᱦᱩ ᱪᱟᱸᱫᱽ ᱵᱷᱟᱭᱨᱳ ᱦᱤᱛᱞᱟᱹᱭ᱾ ᱦᱤᱛᱞᱟᱹᱭ, ᱦᱤᱛᱞᱟᱹᱭ᱾ ᱥᱤᱫᱩ ᱠᱟᱹᱱᱦᱩ ᱪᱟᱸᱫᱽ ᱵᱷᱟᱭᱨᱳ ᱦᱤᱛᱞᱟᱹᱭ᱾ ᱦᱤᱛᱞᱟᱹᱭ, ᱦᱤᱛᱞᱟᱹᱭ᱾ ᱥᱤᱫᱩ ᱠᱟᱹᱱᱦᱩ ᱵᱤᱨᱥᱟᱹ ᱵᱤᱨ᱾ ᱵᱟᱵᱚᱱ ᱛᱟᱦᱮᱱ ᱡᱟᱹᱯᱤᱫ ᱛᱷᱤᱨ᱾ ᱥᱤᱫᱩ ᱠᱟᱹᱱᱦᱩ ᱵᱤᱨᱥᱟᱹ ᱵᱤᱨ᱾ ᱵᱟᱵᱚᱱ ᱛᱟᱦᱮᱱ ᱡᱟᱹᱯᱤᱫ ᱛᱷᱤᱨ᱾ ᱥᱤᱫᱩ ᱠᱟᱹᱱᱦᱩ ᱵᱤᱨᱥᱟᱹ ᱵᱤᱨ᱾ ᱵᱟᱵᱚᱱ ᱛᱟᱦᱮᱱ ᱡᱟᱹᱯᱤᱫ ᱛᱷᱤᱨ᱾ ᱡᱚᱦᱟᱨ ᱜᱮ᱾ ᱤᱧᱟᱹᱜ ᱩᱯᱨᱩᱢ ᱢᱟ, ᱤᱧᱟᱹᱜ ᱧᱩᱛᱩᱢ ᱦᱩᱭᱱᱟ ᱫᱟᱹᱠᱷᱤᱱ ᱢᱩᱨᱢᱩ᱾ ᱩᱲᱤᱥᱥᱟ ᱯᱚᱱᱚᱛ ᱵᱟᱞᱮᱥᱚᱨ ᱡᱤᱞᱟᱹ ᱵᱟᱹᱞᱤᱭᱟᱹᱯᱟᱲ ᱵᱞᱚᱠ, ᱰᱤᱜᱽᱨᱤ ᱯᱟᱹᱦᱤ ᱟᱹᱛᱩ, ᱱᱚᱣᱟ ᱠᱚᱢᱲᱟ ᱢᱟᱹᱭᱛᱤ ᱚᱞ ᱤᱛᱩᱱ ᱟᱥᱲᱟ ᱨᱤᱱᱤᱡ ᱢᱟᱨᱟᱝ ᱢᱟᱪᱮᱫ, ᱥᱟᱶᱛᱮ ᱱᱚᱣᱟ ᱪᱟᱸᱜᱟ ᱥᱮᱢᱞᱮᱫ ᱨᱤᱱᱤᱡ ᱯᱟᱨᱥᱮᱛ ᱜᱚᱢᱠᱮ᱾ ᱟᱫᱚ ᱜᱚᱢᱠᱮ, ᱱᱚᱰᱮ ᱪᱮᱫ ᱛᱮᱦᱮᱧ ᱦᱩᱭᱮᱱ ᱛᱮ ᱟᱹᱰᱤ ᱜᱟᱱ ᱦᱚᱲ ᱠᱚ ᱡᱟᱣᱨᱟ? ᱛᱮᱦᱮᱧ ᱫᱚ ᱦᱩᱭᱱᱟ ᱟᱵᱚ ᱯᱟᱹᱨᱥᱤ ᱡᱤᱛᱠᱟᱹᱨ ᱢᱟᱦᱟ ᱞᱮ ᱢᱟᱱᱟᱣ ᱠᱮᱜᱼᱟ᱾ ᱛᱮᱦᱮᱧ 22 ᱰᱤᱥᱮᱢᱵᱚᱨ 2003 ᱨᱮ ᱢᱟᱱᱱᱚᱛᱟ ᱧᱟᱢ ᱞᱮᱫ ᱠᱷᱟᱹᱛᱤᱨ ᱛᱮᱦᱮᱧ ᱟᱵᱚ ᱥᱟᱱᱛᱟᱲᱤ ᱵᱷᱟᱥᱟ, ᱚᱱᱟᱛᱮ ᱱᱚᱣᱟ ᱟᱥᱲᱟ ᱨᱮ ᱟᱵᱚ ᱵᱚᱱ ᱢᱟᱱᱟᱣᱮᱜᱼᱟ᱾ ᱜᱚᱢᱠᱮ, ᱱᱚᱰᱮ ᱜᱮᱯᱮ ᱢᱟᱱᱟᱣᱮᱫ ᱥᱮ ᱟᱨ ᱮᱴᱟᱜ ᱠᱚᱨᱮ ᱚᱠᱟ ᱠᱚᱨᱮ ᱢᱟᱱᱟᱣ? ᱟᱨ ᱛᱮᱦᱮᱧᱟᱜ ᱫᱤᱱ ᱫᱚ ᱟᱵᱚ ᱵᱷᱟᱨᱚᱛ ᱨᱮ ᱡᱚᱛᱚ ᱟᱵᱚ ᱵᱮᱝᱜᱚᱞ ᱨᱮᱦᱚᱸ ᱠᱚ ᱢᱟᱱᱟᱣᱮᱜᱼᱟ, ᱡᱷᱟᱲᱠᱷᱚᱸᱰ ᱨᱮᱦᱚᱸ ᱠᱚ ᱢᱟᱱᱟᱣᱮᱜᱼᱟ, ᱟᱥᱟᱢ ᱨᱮᱦᱚᱸ ᱠᱚ ᱢᱟᱱᱟᱣᱮᱜᱼᱟ, ᱵᱷᱩᱵᱽᱱᱮᱥᱚᱨ ᱨᱮᱦᱚᱸ ᱠᱚ ᱢᱟᱱᱟᱣᱮᱜᱼᱟ, ᱟᱵᱚ ᱟᱥᱮᱠᱟ ᱨᱟᱭᱨᱚᱝᱯᱩᱨ ᱨᱮᱦᱚᱸ ᱠᱚ ᱢᱟᱱᱟᱣᱮᱜᱼᱟ, ᱵᱷᱩᱵᱽᱱᱮᱥᱚᱨ ᱵᱨᱟᱧᱪ ᱠᱚᱨᱮ ᱦᱚᱸᱠᱚ ᱢᱟᱱᱟᱣᱮᱜᱼᱟ, ᱟᱨ ᱵᱟᱨᱤᱯᱚᱫᱟ ᱨᱮᱦᱚᱸ ᱠᱚ ᱢᱟᱱᱟᱣᱮᱜᱼᱟ᱾ ᱪᱮᱫᱟᱜ ᱵᱚᱱ ᱢᱟᱱᱟᱣᱟ ᱜᱚᱢᱠᱮ? ᱟᱫᱚ ᱟᱵᱚ ᱡᱮᱦᱮᱛᱩ ᱛᱮᱦᱮᱧᱟᱜ ᱫᱤᱱ ᱨᱮ ᱟᱵᱚ ᱵᱷᱟᱥᱟ ᱢᱟᱱᱱᱚᱛᱟᱭ ᱧᱟᱢ ᱟᱠᱟᱫᱼᱟ, ᱟᱨ ᱥᱟᱱᱟᱢ ᱦᱚᱲ, ᱢᱟᱱᱮ ᱟᱵᱚᱣᱟᱜ ᱵᱷᱟᱥᱟ ᱛᱮ, ᱢᱟᱱᱮ ᱥᱚᱨᱠᱟᱨᱤ ᱵᱷᱟᱥᱟ, ᱢᱟᱱᱮ ᱢᱟᱲᱟᱝ ᱫᱚ ᱵᱷᱟᱥᱟ ᱥᱚᱨᱠᱟᱨᱤ ᱢᱟᱱᱱᱚᱛᱟ ᱵᱟᱭ ᱛᱟᱦᱮᱸ ᱞᱮᱱᱟ, ᱱᱤᱛᱚᱜ ᱫᱚ ᱢᱟᱱᱱᱚᱛᱟᱭ ᱧᱟᱢ ᱠᱮᱜᱼᱟ᱾ ᱢᱟᱱᱮ ᱱᱚᱣᱟ ᱚᱞ ᱯᱟᱲᱦᱟᱣ ᱠᱟᱛᱮᱫ ᱦᱚᱸ ᱟᱵᱚ ᱪᱟᱹᱠᱨᱤ ᱠᱚᱵᱚᱱ ᱧᱟᱢ ᱫᱟᱲᱮᱭᱟᱜᱼᱟ, ᱟᱵᱚᱛᱮ ᱥᱠᱩᱞ ᱵᱚᱱ ᱠᱷᱩᱞᱟᱹᱣ ᱫᱟᱲᱮᱭᱟᱜᱼᱟ, ᱠᱚᱞᱮᱡᱽ ᱵᱚᱱ ᱠᱷᱩᱞᱟᱹᱣ ᱫᱟᱲᱮᱭᱟᱜᱼᱟ᱾ ᱚᱱᱟᱛᱮ ᱡᱟᱦᱟᱸᱭ ᱠᱚ ᱵᱟᱠᱚ ᱵᱟᱲᱟᱭ ᱟᱠᱟᱫᱼᱟ, ᱚᱱᱟ ᱠᱚ ᱵᱟᱲᱟᱭ ᱦᱚᱪᱚ ᱞᱟᱹᱜᱤᱫ ᱛᱮ ᱚᱱᱟ ᱠᱚ ᱜᱚᱴᱟ ᱵᱷᱟᱨᱚᱛ ᱫᱤᱥᱚᱢ ᱨᱮ ᱡᱚᱛᱚ ᱥᱚᱝᱜᱚᱴᱷᱚᱱ ᱠᱚ ᱠᱚᱨᱟᱣᱮᱫᱼᱟ᱾ ᱱᱚᱣᱟ ᱟᱥᱲᱟ ᱯᱟᱦᱴᱟ ᱠᱷᱚᱱᱟᱜ ᱪᱮᱫ ᱚᱱᱠᱟ ᱤᱭᱟᱹ ᱢᱮᱱᱟᱜᱼᱟ, ᱩᱫᱽᱫᱮᱥᱥᱚ ᱢᱮᱱᱟᱜᱼᱟ? ᱟᱥᱲᱟ ᱠᱷᱚᱱ ᱩᱫᱽᱫᱮᱥ ᱫᱚ ᱱᱚᱣᱟ ᱢᱮᱱᱟᱜᱼᱟ, ᱟᱵᱚ ᱦᱚᱸ ᱥᱟᱱᱟᱢ ᱫᱤᱥᱚᱢ ᱦᱚᱲ ᱵᱚᱱ ᱵᱟᱲᱟᱭ ᱦᱚᱪᱚ ᱠᱚᱣᱟ, ᱥᱤᱠᱷᱱᱟᱹᱛ ᱠᱚᱣᱟ ᱵᱚᱱ᱾ ᱟᱨ ᱚᱱᱟ ᱞᱟᱹᱜᱤᱫ ᱛᱮ ᱟᱵᱚ ᱥᱟᱱᱛᱟᱲ, ᱟᱵᱚᱣᱟᱜ ᱡᱟᱦᱟᱸ ᱛᱤᱱᱟᱹᱜ ᱚᱞ, ᱨᱚᱲ, ᱫᱷᱚᱨᱚᱢ ᱢᱟᱞᱚᱴᱚᱜ ᱠᱟᱱᱟ, ᱚᱱᱟ ᱠᱚ ᱪᱮᱫ ᱞᱮᱠᱟ ᱛᱮᱵᱚᱱ ᱥᱩᱥᱟᱹᱨ ᱞᱟᱹᱜᱤᱫ ᱛᱮ ᱚᱱᱟᱛᱮ ᱵᱚᱱ ᱪᱷᱩᱴᱟᱹᱣ ᱠᱟᱱᱟ᱾ ᱟᱫᱚ ᱜᱚᱢᱠᱮ, ᱟᱹᱰᱤ ᱥᱮᱬᱟ ᱥᱮᱬᱟ ᱜᱚᱢᱠᱮ ᱵᱟᱠᱚ ᱪᱷᱩᱴᱟᱹᱜ ᱠᱟᱱᱟ, ᱟᱯᱮ ᱠᱚᱢᱟ ᱪᱷᱩᱴᱟᱹᱣ ᱨᱮ ᱢᱮᱱᱟᱜ ᱯᱮ, ᱩᱱᱠᱩ ᱜᱚᱢᱠᱮ ᱠᱚ ᱛᱟᱠᱚ ᱞᱟᱹᱜᱤᱫ ᱪᱮᱫ ᱟᱹᱵᱤᱱᱟᱜ ᱥᱚᱱᱫᱮᱥ ᱢᱮᱱᱟᱜᱼᱟ? ᱟᱫᱚ ᱩᱱᱠᱩᱣᱟᱜ ᱥᱚᱱᱫᱮᱥ, ᱩᱱᱠᱩ ᱦᱚᱸᱠᱚ ᱪᱷᱩᱴᱟᱹᱜ ᱢᱟ, ᱟᱨ ᱟᱠᱚ ᱦᱚᱸ ᱡᱮᱦᱮᱛᱩ ᱚᱞᱪᱤᱠᱤ ᱵᱟᱠᱚ ᱵᱟᱲᱟᱭᱟ, ᱟᱨ ᱡᱩᱫᱤ ᱢᱤᱫ ᱫᱷᱟᱣ ᱚᱱᱟ ᱵᱷᱤᱛᱨᱤ ᱨᱮᱠᱚ ᱵᱚᱞᱚᱱᱟ ᱟᱨ ᱠᱚ ᱪᱮᱫᱟ, ᱵᱟᱲᱟᱭᱟᱠᱚ, ᱮᱱᱠᱷᱟᱱ ᱩᱱᱠᱩ ᱦᱚᱸᱠᱚ ᱪᱷᱩᱴᱟᱹᱜᱼᱟ᱾ ᱟᱫᱚᱧ ᱱᱮᱦᱚᱨᱟ, ᱩᱱᱠᱩ ᱦᱚᱸᱠᱚ ᱪᱷᱩᱴᱟᱹᱜ ᱢᱟ, ᱡᱚᱛᱚ ᱦᱚᱲ ᱜᱮᱠᱚ ᱫᱟᱲᱮᱭᱟᱜᱼᱟ, ᱫᱟᱲᱮᱭᱟᱜᱼᱟ ᱵᱚᱱ᱾ ᱤᱫᱤ ᱠᱟᱛᱮᱫ ᱟᱵᱚ ᱡᱮᱦᱮᱛᱩ 22 ᱰᱤᱥᱮᱢᱵᱚᱨ 2003 ᱢᱚᱥᱤᱦᱟ ᱨᱮᱫᱚ, ᱢᱟᱱᱮ, ᱞᱳᱠᱚ ᱥᱚᱵᱷᱟ ᱨᱮ ᱯᱟᱥ ᱮᱱᱟ, ᱤᱱᱟᱹ ᱛᱟᱭᱚᱢ ᱨᱟᱡᱽᱡᱚ ᱥᱚᱵᱷᱟ ᱨᱮ, ᱤᱱᱟᱹ ᱯᱚᱨᱮ ᱟᱵᱚ ᱡᱮᱦᱮᱛᱩ ᱡᱟᱱᱩᱣᱟᱨᱤ 7, 2004 ᱨᱮᱫᱚ ᱚᱱᱟ ᱫᱚ, ᱢᱟᱱᱮ, ᱚᱱᱩᱢᱳᱫᱚᱱᱟ ᱢᱤᱫᱴᱟᱝ, ᱚᱱᱮ ᱤᱭᱟᱹᱭᱮᱱᱟ, ᱢᱟᱱᱮ, ᱨᱟᱥᱴᱨᱚᱯᱚᱛᱤ ᱡᱟᱦᱟᱸᱭ, ᱢᱟᱱᱮ, ᱥᱤᱜᱽᱱᱮᱪᱟᱨᱟᱜᱼᱟ, ᱩᱱ ᱦᱤᱞᱳᱜ ᱠᱷᱚᱱ ᱫᱚ ᱢᱤᱫᱴᱟᱝ ᱪᱟᱹᱞᱩᱭᱮᱱᱟ᱾ ᱠᱤᱱᱛᱩ ᱱᱚᱰᱮ ᱫᱚ ᱞᱳᱠᱚ ᱥᱚᱵᱷᱟ ᱨᱮ, ᱠᱚᱢᱤᱴᱤ ᱨᱮ ᱢᱤᱫᱴᱟᱝ ᱞᱳᱠᱚ ᱥᱚᱵᱷᱟ ᱠᱚᱣᱟᱜ ᱫᱩᱯᱲᱩᱵ ᱠᱚᱢᱤᱴᱤ ᱨᱮ ᱟᱠᱚᱣᱟᱜ ᱯᱟᱥ ᱮᱱᱟ᱾ ᱛᱟᱨᱯᱚᱨᱮ ᱩᱱ ᱦᱤᱞᱳᱜ ᱮᱯᱨᱩᱵᱷ ᱮᱱᱟ ᱚᱸᱰᱮ, ᱤᱱᱟᱹᱜ ᱫᱤᱱ ᱨᱮ᱾ ᱟᱹᱰᱤ ᱟᱹᱰᱤ ᱥᱟᱨᱦᱟᱣ, ᱢᱟ ᱛᱚᱵᱮ ᱡᱚᱦᱟᱨ ᱜᱮ᱾ ᱦᱚᱸ, ᱢᱟ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱟᱹᱵᱤᱱᱟᱜ ᱩᱯᱨᱩᱢ? ᱟᱹᱞᱤᱧᱟᱜ ᱧᱩᱛᱩᱢ ᱦᱩᱭᱩᱜ ᱠᱟᱱᱟ ᱥᱤᱵᱟᱱᱤ ᱥᱚᱨᱮᱱ, ᱟᱹᱛᱩ ᱡᱟᱢᱜᱟᱹᱰᱭᱟᱹ, ᱱᱚᱰᱮ ᱰᱤᱜᱽᱨᱤ ᱵᱟᱹᱦᱤ ᱠᱚᱢᱲᱟ ᱢᱟᱹᱭ ᱚᱞ ᱤᱛᱩᱱ ᱟᱥᱲᱟ ᱨᱤᱱᱤᱡ ᱥᱮᱪᱮᱫᱤᱭᱟᱹ ᱠᱟᱱᱟᱞᱤᱧ᱾ ᱱᱚᱰᱮ ᱡᱟᱦᱟᱸ ᱯᱨᱳᱜᱨᱟᱢ ᱦᱩᱭᱱᱟ ᱛᱮᱦᱮᱧᱟᱜ ᱪᱤᱨ ᱦᱤᱯᱤᱲ ᱯᱟᱹᱨᱥᱤ ᱡᱤᱛᱠᱟᱹᱨ ᱢᱟᱦᱟ ᱨᱮᱱᱟᱜ ᱪᱤᱨ ᱦᱤᱯᱤᱲ ᱛᱮᱦᱮᱧ ᱱᱚᱰᱮ ᱞᱮ ᱢᱟᱱᱟᱣ ᱥᱟᱹᱛ ᱠᱟᱜᱼᱟ᱾ ᱱᱚᱣᱟ ᱪᱤᱨ ᱦᱤᱯᱤᱲ ᱨᱮ ᱟᱹᱰᱤ ᱨᱟᱹᱥᱠᱟᱹ ᱞᱮ ᱟᱹᱭᱠᱟᱹᱣ ᱠᱟᱜᱼᱟ᱾ ᱟᱫᱚ ᱱᱚᱰᱮ ᱯᱟᱹᱨᱥᱤ ᱢᱟᱦᱟ ᱵᱚᱱ ᱢᱟᱱᱟᱣᱟ, ᱮᱱᱠᱷᱟᱱ ᱪᱤᱨ ᱫᱚ ᱵᱟᱵᱚ ᱦᱤᱯᱤᱲᱟ᱾ ᱮᱱᱠᱷᱟᱱ ᱫᱚ ᱟᱵᱚᱣᱟᱜ ᱡᱤᱛᱠᱟᱹᱨ ᱫᱚ ᱚᱠᱟᱨᱮ? ᱪᱤᱨ ᱵᱚᱱ ᱦᱤᱯᱤᱲ ᱞᱮᱱᱟ ᱟᱵᱚᱣᱟᱜ ᱡᱤᱛᱠᱟᱹᱨ ᱫᱚ᱾ ᱟᱵᱚ ᱛᱤᱱ ᱡᱚᱠᱷᱚᱱ ᱯᱟᱹᱨᱥᱤ ᱢᱟᱦᱟ, ᱟᱵᱚᱣᱟᱜ ᱚᱞᱪᱤᱠᱤ ᱥᱚᱝᱵᱤᱫᱷᱟᱱ ᱨᱮ ᱛᱤᱱ ᱡᱚᱠᱷᱚᱱ ᱢᱟᱱᱭᱚᱛᱟᱭ ᱧᱟᱢ ᱠᱮᱜᱼᱟ, 2003 ᱨᱮ, 22 ᱰᱤᱥᱮᱢᱵᱚᱨ, ᱤᱱᱟᱹ ᱦᱤᱞᱳᱜ ᱡᱮᱛᱮ ᱵᱮᱲᱮ ᱥᱚᱝᱵᱤᱫᱷᱟᱱ ᱨᱮ ᱢᱟᱱᱭᱚᱛᱟ ᱟᱵᱚᱣᱟᱜ ᱚᱞᱪᱤᱠᱤ ᱥᱟᱱᱛᱟᱲᱤ ᱵᱷᱟᱥᱟ ᱞᱤᱯᱤ ᱛᱟᱵᱚᱱ ᱚᱠᱟ, ᱚᱱᱟ ᱢᱟᱱᱭᱚᱛᱟᱭ ᱧᱟᱢ ᱠᱮᱫ ᱠᱷᱟᱱ ᱨᱟᱹᱥᱠᱟᱹ ᱛᱮᱫᱚ ᱪᱤᱨ ᱫᱚᱵᱚᱱ ᱦᱤᱯᱤᱲ ᱜᱮᱭᱟ ᱱᱤᱡ ᱟᱱ᱾ ᱚᱱᱟ ᱫᱚ ᱨᱟᱹᱥᱠᱟᱹ ᱛᱮ, ᱠᱩᱥᱤ ᱛᱮ᱾ ᱳᱰᱤᱥᱟ ᱨᱮ ᱚᱞᱪᱤᱠᱤ ᱪᱮᱫᱟᱜ ᱵᱟᱭ ᱞᱟᱦᱟ ᱫᱟᱲᱮᱭᱟᱜ ᱠᱟᱱᱟ? ᱳᱰᱤᱥᱟ ᱨᱮ ᱚᱞᱪᱤᱠᱤ ᱵᱟᱭ ᱞᱟᱦᱟᱭᱮᱜᱼᱟ ᱨᱮᱱᱟᱜ ᱠᱩᱠᱞᱤ ᱜᱮ ᱵᱟᱝ ᱠᱟᱱᱟ ᱟᱹᱱᱤᱡ ᱟᱱ᱾ ᱳᱰᱤᱥᱟ ᱨᱮ ᱡᱟᱦᱟᱸ ᱛᱤᱱᱟᱹᱜ ᱡᱟᱭᱜᱟ ᱨᱮᱜᱮ ᱤᱛᱩᱱ ᱟᱥᱲᱟ ᱠᱷᱩᱞᱟᱹᱣ ᱟᱠᱟᱱᱟ ᱟᱹᱱᱤᱡ ᱟᱱ, ᱟᱨ ᱵᱟᱝ ᱟᱞᱮ ᱱᱚᱰᱮ ᱰᱤᱜᱽᱨᱤᱯᱟᱹᱦᱤ ᱠᱚᱢᱲᱟ ᱢᱟᱹᱭᱛᱤ ᱚᱞ ᱤᱛᱩᱱ ᱟᱥᱲᱟ ᱨᱮᱱᱟᱜ ᱠᱟᱛᱷᱟᱧ ᱞᱟᱹᱭᱟ ᱟᱹᱱᱤᱡ ᱟᱱ᱾ ᱱᱚᱰᱮ ᱡᱟᱦᱟᱸ ᱛᱤᱱ ᱡᱚᱠᱷᱟ ᱜᱮ, ᱡᱟᱦᱟᱸ ᱛᱤᱱᱟᱹᱜ ᱵᱤᱱᱤᱰ ᱜᱮ ᱦᱩᱭ ᱟᱠᱟᱱᱟ ᱟᱹᱱᱤᱡ ᱟᱱ, ᱳᱰᱤᱥᱟ ᱫᱚ ᱪᱮᱫ, ᱳᱰᱤᱥᱟ ᱵᱟᱦᱨᱮ ᱨᱤᱱ ᱟᱵᱚ ᱡᱷᱟᱲᱠᱷᱚᱸᱰ, ᱵᱤᱦᱟᱨ ᱠᱚᱨᱮᱱ ᱜᱤᱫᱽᱨᱟᱹ ᱦᱮᱡ ᱠᱟᱛᱮ ᱱᱚᱰᱮ ᱵᱤᱱᱤᱰ ᱠᱚ ᱮᱢᱮᱜᱼᱟ ᱠᱚ᱾ ᱳᱰᱤᱥᱟ ᱨᱮ ᱟᱹᱰᱤ ᱜᱟᱱ ᱞᱟᱦᱟ ᱟᱠᱟᱱᱟ᱾ ᱟᱹᱵᱤᱱ ᱱᱤᱛᱚᱜ ᱵᱤᱱ ᱞᱟᱹᱭᱮᱜᱼᱟ ᱳᱰᱤᱥᱟ ᱨᱮ ᱵᱟᱝ ᱞᱟᱦᱟ ᱟᱠᱟᱱᱟ, ᱟᱹᱰᱤ ᱜᱟᱱ ᱞᱟᱦᱟ ᱟᱠᱟᱱᱟ᱾ ᱛᱤᱱᱟᱹᱜ ᱜᱟᱱ ᱢᱮᱱᱟᱜ ᱠᱚᱣᱟ ᱟᱹᱱᱤᱡ ᱟᱱ, ᱩᱱᱠᱩ ᱫᱚ ᱥᱮᱪᱮᱫ ᱨᱮ ᱠᱚᱢ ᱢᱮᱱᱟᱜ ᱠᱚᱣᱟ ᱟᱹᱱᱤᱡ ᱟᱱ, ᱵᱟᱠᱚ ᱵᱟᱰᱟᱭ ᱟᱠᱟᱫ ᱟᱹᱱᱤᱡ ᱟᱱ᱾ ᱚᱱᱟ ᱞᱟᱹᱜᱤᱫ ᱛᱮ ᱩᱱᱠᱩ ᱠᱚ ᱞᱟᱹᱭᱮᱜᱼᱟ, ᱵᱟᱝᱟ, ᱳᱰᱤᱥᱟ ᱨᱮᱫᱚ ᱚᱞᱪᱤᱠᱤ ᱵᱟᱭ ᱞᱟᱦᱟ ᱟᱠᱟᱱᱟ᱾ ᱤᱠᱷᱟᱹᱱ ᱟᱹᱰᱤ ᱜᱟᱱ ᱞᱟᱦᱟ ᱟᱠᱟᱱᱟ ᱟᱹᱱᱤᱡ ᱟᱱ᱾ ᱠᱟᱹᱴᱤᱡ ᱠᱟᱹᱴᱤᱡ ᱠᱷᱚᱱ ᱜᱮ ᱠᱷᱩᱵ ᱰᱷᱮᱨ ᱦᱩᱭᱩᱜᱼᱟ, ᱢᱤᱫ ᱡᱮᱠᱷᱟ ᱨᱮ ᱠᱷᱩᱵ ᱰᱷᱮᱨ ᱢᱟ ᱵᱟᱭ ᱦᱩᱭ ᱫᱟᱲᱮᱭᱟᱜᱼᱟ ᱥᱮ᱾ ᱡᱮᱦᱮᱛᱩ ᱟᱵᱚ ᱳᱰᱤᱥᱟ ᱯᱚᱱᱚᱛ ᱨᱮᱫᱚ ᱮᱴᱟᱜ ᱟᱲᱟᱝ ᱛᱮᱵᱚᱱ ᱚᱞ ᱯᱟᱲᱦᱟᱣ ᱟᱠᱟᱱᱟ ᱟᱹᱱᱤᱡ ᱟᱱ, ᱤᱠᱷᱟᱹᱱ ᱱᱚᱣᱟ ᱟᱲᱟᱝ ᱛᱮᱫᱚ ᱠᱷᱩᱵ ᱠᱚᱢ ᱵᱚᱱ ᱥᱮᱪᱮᱫ ᱟᱠᱟᱱᱟ ᱟᱹᱱᱤᱡ ᱟᱱ᱾ ᱛᱚ ᱱᱤᱛᱚᱜ ᱫᱚ ᱮᱦᱚᱵ ᱟᱠᱟᱱᱟ ᱟᱹᱱᱤᱡ ᱟᱱ, ᱢᱤᱫᱴᱟᱝ ᱠᱟᱴᱟ ᱢᱟᱲᱟᱝ ᱛᱮ ᱨᱟᱠᱟᱵ ᱟᱠᱟᱱᱟ, ᱢᱟᱱᱮ ᱢᱟᱲᱟᱝ ᱥᱮᱱ ᱪᱟᱞᱟᱣ ᱟᱠᱟᱱᱟ, ᱛᱟᱭᱚᱢ ᱠᱟᱴᱟ ᱫᱚ ᱱᱤᱦᱟᱹᱛᱤ ᱢᱟᱲᱟᱝ ᱥᱮᱱ ᱨᱟᱠᱟᱵ ᱟᱹᱱᱤᱡ ᱟᱱ᱾ ᱠᱷᱟᱱ ᱫᱚ ᱢᱤᱢᱤᱫᱴᱟᱝ ᱢᱤᱢᱤᱫᱴᱟᱝ ᱛᱮᱜᱮ ᱥᱟᱭ ᱥᱟᱭ ᱦᱟᱡᱟᱨ ᱦᱟᱡᱟᱨ ᱚᱞᱪᱤᱠᱤ ᱦᱩᱞᱜᱟᱹᱨᱤᱭᱟᱹ ᱯᱷᱩᱞᱜᱟᱹᱨᱤᱭᱟᱹ ᱡᱟᱦᱟᱸ ᱛᱤᱱᱟᱹᱜ ᱢᱮᱱᱟᱜ ᱠᱚᱣᱟ ᱟᱹᱱᱤᱡ ᱟᱱ ᱪᱮᱪᱮᱫᱤᱭᱟᱹ, ᱩᱱᱠᱩ ᱠᱚ ᱚᱰᱚᱠᱚᱜᱼᱟ ᱠᱚ ᱟᱨ ᱟᱹᱵᱤᱱ ᱱᱚᱣᱟ ᱨᱮᱱᱟᱜ ᱠᱩᱠᱞᱤ ᱟᱹᱵᱤᱱ ᱛᱮᱜᱮ ᱵᱤᱱ ᱛᱮᱞᱟ ᱵᱤᱱ ᱧᱟᱢ ᱨᱩᱣᱟᱹᱲ ᱟᱹᱱᱤᱡ ᱟᱱ, ᱞᱟᱹᱱᱟᱹᱭ ᱵᱤᱱ ᱧᱟᱢ ᱨᱩᱣᱟᱹᱲ ᱟᱹᱱᱤᱡ ᱟᱱ᱾ ᱟᱹᱰᱤᱜᱟᱱ ᱦᱚᱲ ᱵᱟᱠᱚ ᱵᱟᱲᱟᱭ ᱟᱠᱟᱫᱼᱟ᱾ ᱟᱫᱚ ᱚᱱᱟ ᱵᱟᱲᱟᱭ ᱦᱚᱪᱚ ᱞᱟᱹᱜᱤᱫ ᱜᱮ ᱟᱨ ᱱᱚᱣᱟ ᱟᱵᱚ ᱩᱭᱦᱟᱹᱨ ᱫᱚᱦᱚ ᱞᱟᱹᱜᱤᱫ ᱜᱮ ᱱᱚᱣᱟ ᱫᱚᱵᱚᱱ ᱢᱟᱱᱟᱣ ᱵᱟᱛᱟᱣᱟ᱾ ᱟᱨ ᱱᱚᱝᱠᱟ ᱢᱟ ᱱᱟᱦᱟᱜ ᱛᱮᱦᱮᱧ ᱛᱮᱫᱚ ᱱᱚᱣᱟ ᱫᱚ 18 ᱥᱮᱨᱢᱟ ᱯᱩᱨᱟᱹᱣ ᱱᱟᱦᱟᱜ ᱱᱚᱣᱟ ᱫᱚ ᱢᱟᱱᱟᱣ ᱵᱟᱛᱟᱜ ᱠᱟᱱᱟ᱾ ᱱᱚᱣᱟ ᱦᱟᱛ ᱢᱟ ᱡᱚᱛᱚ ᱦᱚᱲᱟᱜ ᱜᱮ ᱛᱟᱦᱮᱸ ᱠᱟᱱᱟ᱾ ᱱᱚᱣᱟ ᱦᱟᱛ ᱫᱚ ᱢᱮᱱᱫᱚ ᱱᱚᱰᱮ ᱟᱵᱚ ᱟᱹᱛᱩ ᱫᱤᱥᱚᱢ ᱠᱷᱚᱱᱟᱜ ᱨᱟᱡᱽᱟᱹᱨᱤ ᱫᱷᱟᱹᱵᱤᱡ ᱟᱨ ᱡᱮᱛᱮ ᱜᱮ ᱥᱚᱝᱜᱚᱴᱷᱚᱱ ᱡᱚᱛᱚ ᱦᱚᱲᱟᱜ ᱜᱚᱲᱚ ᱛᱮᱜᱮ ᱱᱚᱣᱟ ᱫᱚ ᱦᱩᱭ ᱠᱟᱱᱟ᱾ ᱟᱫᱚ ᱱᱚᱣᱟ ᱨᱮᱫᱚ ᱟᱵᱚᱣᱟᱜ ᱢᱤᱫᱴᱟᱝ ᱛᱮᱛᱟᱝ ᱛᱟᱦᱮᱸ ᱠᱟᱱᱟ ᱡᱮ ᱜᱩᱨᱩ ᱜᱚᱢᱠᱮ ᱟᱵᱚᱣᱟᱜ ᱚᱞᱪᱤᱠᱤ ᱚᱞᱮ ᱚᱰᱚᱠ ᱠᱟᱜ ᱵᱚᱱᱟ ᱟᱵᱚ ᱡᱟᱹᱛᱤ ᱨᱮᱱᱟᱜ᱾ ᱟᱫᱚ ᱱᱚᱣᱟ ᱡᱚᱛᱚ ᱡᱟᱹᱛᱤ ᱨᱮᱱᱟᱜ ᱜᱮ ᱚᱞ ᱢᱮᱱᱟᱜᱼᱟ, ᱟᱵᱚ ᱡᱟᱹᱛᱤ ᱨᱮᱱᱟᱜ ᱚᱞ ᱢᱮᱱᱟᱜᱼᱟ᱾ ᱟᱫᱚ ᱡᱚᱛᱚ ᱡᱟᱹᱛᱤ ᱨᱮᱱᱟᱜ ᱛᱤᱱᱟᱹᱜ ᱥᱚᱨᱠᱟᱨᱮ ᱟᱸᱜᱚᱪ ᱟᱠᱟᱫ, ᱟᱵᱚᱣᱟᱜ ᱵᱟᱭ ᱟᱸᱜᱚᱪ ᱟᱠᱟᱫ᱾ ᱟᱫᱚ ᱪᱮᱫ ᱞᱮᱠᱟ ᱛᱮᱵᱚᱱ ᱟᱸᱜᱚᱪ ᱦᱚᱪᱚᱭᱮᱭᱟ ᱤᱨᱟᱹᱞ ᱫᱷᱟᱯ ᱨᱮ? ᱟᱫᱚ ᱚᱱᱟ ᱩᱭᱦᱟᱹᱨ ᱟᱛᱮ ᱜᱮ ᱟᱵᱚ ᱵᱷᱟᱨᱚᱛ ᱫᱤᱥᱚᱢ ᱨᱮᱱᱟᱜ ᱯᱷᱮᱰᱟᱛ ᱥᱚᱝᱜᱚᱴᱷᱚᱱ ᱡᱟᱦᱟᱸ ᱜᱩᱨᱩ ᱜᱚᱢᱠᱮ ᱟᱡᱟᱜ ᱛᱤ ᱛᱮ ᱵᱮᱨᱮᱫ ᱞᱮᱭᱟ ᱟᱥᱮᱠᱟ, ᱟᱨ ᱱᱚᱣᱟ ᱟᱥᱮᱠᱟ ᱜᱚᱴᱟ ᱩᱲᱤᱥᱥᱟ, ᱟᱥᱟᱢ, ᱵᱤᱦᱟᱨ, ᱵᱮᱝᱜᱚᱞ, ᱡᱷᱟᱲᱠᱷᱚᱸᱰ ᱨᱮ ᱢᱮᱱᱟᱜᱼᱟ᱾ ᱱᱩᱠᱩ ᱟᱥᱮᱠᱟ ᱨᱤᱱ ᱥᱚᱝᱜᱚᱴᱷᱚᱱ ᱡᱚᱛᱚ ᱜᱚᱴᱟ ᱨᱤᱱ, ᱜᱚᱴᱟ ᱟᱥᱮᱠᱟ ᱨᱤᱱ ᱠᱟᱹᱢᱤᱭᱟᱹ, ᱥᱟᱶᱛᱮ ᱨᱟᱡᱽᱟᱹᱨᱤ ᱨᱤᱱ ᱜᱚᱢᱠᱮ ᱠᱚ, ᱟᱨ ᱥᱟᱶᱛᱮ ᱟᱰᱮ ᱴᱚᱞᱟ ᱯᱟᱲᱟ ᱨᱤᱱ ᱥᱟᱱᱟᱢ ᱦᱚᱲ ᱠᱚ, ᱢᱟᱱᱮ ᱱᱚᱝᱠᱟ ᱠᱚ ᱦᱩᱞ ᱞᱮᱜᱼᱟ ᱱᱚᱣᱟ ᱯᱟᱹᱨᱥᱤ ᱪᱮᱫ ᱞᱮᱠᱟᱨᱮ ᱥᱚᱨᱠᱟᱨᱮ ᱢᱟᱱᱟᱣ ᱵᱟᱛᱟᱣ ᱢᱟ, ᱟᱹᱰᱤ ᱡᱳᱨ ᱠᱚ ᱦᱩᱞ ᱞᱮᱜᱼᱟ᱾ ᱡᱟᱦᱟᱸ ᱫᱚ ᱱᱚᱝᱠᱟ ᱧᱮᱞᱚᱜ ᱠᱟᱱ ᱛᱟᱦᱮᱸᱫ, ᱢᱮᱱᱠᱷᱟᱱ ᱟᱭᱳ ᱦᱚᱲ ᱠᱟᱹᱴᱤᱡ ᱠᱟᱹᱴᱤᱡ ᱜᱤᱫᱽᱨᱟᱹ ᱠᱚ ᱦᱮᱢᱮ ᱟᱛᱮ ᱦᱚᱸ ᱩᱱᱠᱩ ᱚᱱᱟ ᱢᱤᱫᱩᱱ ᱢᱤᱪᱷᱤᱞ ᱪᱟᱞᱟᱣ ᱠᱟᱛᱮ ᱚᱱᱟ ᱢᱤᱫᱩᱱ ᱢᱤᱪᱷᱤᱞ ᱠᱚ ᱦᱩᱲ ᱞᱮᱜᱼᱟ᱾ ᱟᱨ ᱡᱟᱦᱟᱸᱭ ᱥᱚᱨᱠᱟᱨᱮ ᱧᱮᱞ ᱞᱮᱜᱼᱟ ᱡᱮ ᱵᱟᱝᱟ ᱥᱟᱱᱛᱟᱲ ᱦᱚᱲ ᱦᱚᱸ ᱟᱹᱰᱤᱜᱟᱱ ᱢᱮᱱᱟᱜ ᱠᱚᱣᱟ, ᱱᱚᱣᱟ ᱨᱮ ᱜᱚᱨᱚᱡᱽ ᱛᱟᱠᱚ ᱢᱮᱱᱟᱜᱼᱟ, ᱱᱚᱣᱟ ᱠᱚ ᱠᱷᱚᱡᱚᱜ ᱠᱟᱱᱟ᱾ ᱟᱨ ᱚᱱᱠᱟᱛᱮ ᱜᱚᱴᱟ ᱫᱤᱥᱚᱢ ᱟᱵᱚ ᱱᱟᱦᱟᱜ ᱡᱟᱦᱟᱸ ᱱᱚᱣᱟ ᱵᱷᱟᱨᱚᱛ ᱫᱤᱥᱚᱢ ᱨᱮ ᱡᱟᱦᱟᱸ ᱚᱱᱟ ᱩᱲᱤᱥᱥᱟ, ᱟᱥᱟᱢ, ᱵᱤᱦᱟᱨ, ᱵᱮᱝᱜᱚᱞ ᱡᱟᱦᱟᱸᱧ ᱞᱟᱹᱭ ᱠᱮᱜᱼᱟ, ᱜᱚᱴᱟ ᱨᱮᱱ ᱦᱚᱲ ᱢᱤᱫ ᱠᱟᱛᱮ ᱱᱚᱣᱟ ᱫᱚ ᱥᱚᱨᱠᱟᱨ ᱴᱷᱮᱱ ᱠᱚ ᱫᱟᱹᱵᱤ ᱞᱮᱜᱼᱟ᱾ ᱟᱨ ᱚᱱᱟ ᱚᱠᱛᱚ ᱨᱮ ᱟᱵᱚᱨᱮᱱ ᱨᱟᱡᱽᱟᱹᱨᱤ ᱨᱤᱱ ᱜᱚᱢᱠᱮ ᱠᱚ ᱟᱨ ᱟᱵᱚ ᱱᱚᱣᱟ ᱥᱮᱢᱞᱮᱫ ᱠᱚᱨᱮᱱ ᱪᱟᱸᱜᱟ ᱥᱮᱢᱞᱮᱫ ᱟᱨ ᱢᱩᱬ ᱥᱮᱢᱞᱮᱫ ᱟᱵᱚ ᱟᱥᱮᱠᱟ ᱨᱤᱱ ᱡᱚᱛᱚ ᱜᱚᱢᱠᱮ ᱠᱚ ᱟᱠᱚ ᱫᱤᱞᱞᱤ ᱫᱚᱨᱵᱟᱨ ᱠᱚ ᱪᱟᱞᱟᱣ ᱞᱮᱱᱟ᱾ ᱫᱤᱞᱞᱤ ᱫᱚᱨᱵᱟᱨ ᱨᱮ ᱩᱱᱠᱩ ᱡᱚᱛᱚ ᱠᱚ ᱠᱷᱚᱡᱽ ᱞᱮᱜᱼᱟ ᱠᱚ ᱟᱨ ᱥᱚᱨᱠᱟᱨ ᱦᱚᱸᱭ ᱢᱟᱱᱟᱣ ᱵᱟᱛᱟᱣ ᱞᱮᱜᱼᱟ᱾ ᱡᱟᱹᱣ ᱚᱱᱟᱜᱮ ᱟᱹᱰᱤ ᱟᱹᱰᱤ ᱥᱟᱨᱦᱟᱣ᱾ ᱟᱫᱚ ᱚᱱᱟ ᱫᱤᱱ ᱫᱚ ᱛᱟᱦᱮᱸ ᱠᱟᱱᱟ ᱚᱱᱟ 2003, ᱚᱱᱟ 22 ᱰᱤᱥᱮᱢᱵᱚᱨ ᱨᱮ ᱞᱳᱠᱚᱥᱚᱵᱷᱟ ᱨᱮᱠᱚ ᱯᱟᱥ ᱞᱮᱜᱼᱟ ᱠᱚ᱾ ᱟᱫᱚ ᱚᱱᱟ 2003 ᱛᱟᱹᱨᱤᱠᱷ ᱫᱚ ᱨᱟᱡᱽᱡᱚ ᱠᱟᱛᱮ ᱚᱱᱟ ᱫᱚ ᱟᱵᱚ ᱱᱟᱦᱟᱜ 4 ᱡᱟᱱᱩᱣᱟᱨᱤ ᱥᱟᱛᱯᱚᱛᱤ ᱚᱱᱟ ᱫᱚ ᱥᱤᱠᱨᱤᱛᱤ ᱮᱢᱟᱱ ᱛᱟᱦᱮᱱᱟ ᱡᱮ ᱤᱱ ᱦᱤᱞᱳᱜ ᱠᱷᱚᱱ ᱱᱟᱦᱟᱜ ᱫᱚ ᱥᱚᱝᱵᱤᱫᱷᱟᱱ ᱨᱮᱫᱚ ᱟᱵᱚ ᱫᱚ ᱞᱟᱹᱜᱩᱭᱮᱱ ᱛᱟᱵᱚᱱᱟ, ᱵᱟᱠᱷᱟᱱ ᱯᱟᱥ ᱫᱚ ᱱᱟᱦᱟᱜ ᱯᱚᱥᱪᱤᱢ ᱵᱟᱝᱞᱟ ᱯᱚᱱᱚᱛ ᱨᱮᱱᱟᱜ ᱯᱚᱥᱪᱤᱢ ᱵᱚᱨᱫᱷᱚᱢᱟᱱ ᱡᱮᱞᱟ ᱨᱮ ᱡᱟᱣ ᱥᱮᱨᱢᱟ ᱞᱮᱠᱟᱜᱮ ᱱᱮᱥ ᱦᱚᱸ ᱟᱹᱰᱤ ᱡᱟᱸᱠ ᱡᱚᱢᱚᱠ ᱟᱨ ᱨᱟᱹᱥᱠᱟᱹ ᱥᱟᱞᱟᱜ ᱯᱟᱹᱨᱥᱤ ᱡᱤᱛᱠᱟᱹᱨ ᱢᱟᱦᱟ ᱢᱟᱱᱟᱣ ᱥᱟᱹᱨᱤᱭᱮᱱᱟ᱾ ᱵᱟᱥᱨᱟ ᱮᱥᱴᱤᱰᱤ ᱠᱞᱟᱵᱽ, ᱯᱚᱲᱟᱥᱤᱭᱟ ᱟᱹᱫᱤᱵᱟᱹᱥᱤ ᱥᱩᱥᱟᱹᱨ ᱜᱟᱶᱛᱟ, ᱯᱚᱞᱟᱥᱰᱤᱦᱟ ᱟᱹᱫᱤᱵᱟᱹᱥᱤ ᱥᱩᱥᱟᱹᱨ ᱜᱟᱶᱛᱟ ᱟᱨ ᱰᱤᱯᱤᱮᱞ ᱢᱚᱬᱮ ᱴᱚᱞᱟ ᱡᱟᱦᱮᱨ ᱛᱷᱟᱱ ᱣᱮᱞᱯᱷᱮᱭᱟᱨ ᱥᱳᱥᱟᱭᱴᱤ ᱠᱚᱣᱟᱜ ᱠᱩᱨᱩᱢᱩᱴᱩ ᱛᱮ ᱯᱟᱹᱨᱥᱤ ᱡᱤᱛᱠᱟᱹᱨ ᱢᱟᱦᱟ ᱦᱩᱭ ᱥᱟᱹᱛ ᱮᱱᱟ᱾ ᱥᱟᱱᱟᱢ ᱠᱚᱨᱮ ᱜᱮ ᱮᱱᱮᱡ ᱥᱮᱨᱮᱧ ᱟᱨ ᱠᱷᱮᱞᱳᱰ ᱠᱚ ᱛᱟᱞᱟᱛᱮ ᱯᱟᱹᱨᱥᱤ ᱡᱤᱛᱠᱟᱹᱨ ᱢᱟᱦᱟ ᱦᱩᱭ ᱥᱟᱹᱛ ᱮᱱᱟ᱾ ᱢᱮᱱᱠᱷᱟᱱ ᱰᱤᱯᱤᱮᱞ ᱢᱚᱬᱮ ᱴᱚᱞᱟ ᱡᱟᱦᱮᱨ ᱛᱷᱟᱱ ᱨᱮᱱᱟᱜ ᱯᱟᱹᱨᱥᱤ ᱡᱤᱛᱠᱟᱹᱨ ᱢᱟᱦᱟ ᱫᱚ ᱱᱮᱥᱟᱜ ᱥᱚᱨᱮᱥ ᱯᱟᱹᱨᱥᱤ ᱡᱤᱛᱠᱟᱹᱨ ᱢᱟᱦᱟ ᱢᱟᱱᱟᱣ ᱞᱮᱠᱟ ᱟᱴᱠᱟᱨ ᱮᱱᱟ᱾ ᱪᱮᱫᱟᱜ ᱵᱟᱝᱢᱟ 2021 ᱥᱟᱞ ᱨᱮᱱᱟᱜ ᱨᱮᱱᱟᱜ ᱯᱚᱥᱪᱤᱢ ᱵᱟᱝᱞᱟ ᱥᱚᱨᱠᱟᱨᱟᱜ ᱡᱟᱦᱟᱸ ᱜᱩᱱᱤᱡᱚᱱ ᱥᱚᱱᱢᱟᱱ, ᱚᱱᱟ ᱜᱩᱱᱤᱡᱚᱱ ᱥᱚᱱᱢᱟᱱ ᱮ ᱧᱟᱢ ᱟᱠᱟᱫ ᱥᱤᱫᱩ ᱠᱟᱹᱱᱦᱩ ᱢᱤᱥᱚᱱ ᱨᱤᱱᱤᱡ ᱛᱷᱟᱯᱚᱱᱤᱭᱟᱹ ᱢᱟᱱᱚᱛᱟᱱ ᱱᱚᱨᱮᱱ ᱦᱟᱸᱥᱫᱟ ᱜᱚᱢᱠᱮ ᱟᱨ ᱚᱱᱟ ᱢᱤᱥᱚᱱ ᱨᱮ ᱦᱩᱰᱤᱧ ᱦᱩᱰᱤᱧ ᱢᱟᱹᱭ ᱵᱟᱹᱵᱩ ᱛᱟᱠᱚ ᱚᱸᱰᱮ ᱥᱮᱴᱮᱨ ᱠᱚ ᱛᱟᱦᱮᱸ ᱠᱟᱱᱟ᱾ ᱫᱮᱞᱟ ᱵᱚᱱ ᱧᱮᱞ ᱜᱚᱫ ᱞᱮᱜᱮ ᱫᱩᱨᱜᱟᱯᱩᱨ DPL ᱢᱚᱬᱮ ᱴᱚᱞᱟ ᱡᱟᱦᱮᱨ ᱛᱷᱟᱱ ᱨᱮ ᱯᱟᱹᱨᱥᱤ ᱡᱤᱛᱠᱟᱹᱨ ᱢᱟᱦᱟ ᱚᱠᱟ ᱞᱮᱠᱟ ᱠᱚ ᱯᱟᱞᱟᱣ ᱠᱮᱫᱟ᱾ ᱡᱚᱦᱟᱨ ᱟᱨ ᱦᱩᱰᱤᱧ ᱠᱚᱫᱚ ᱫᱩᱞᱟᱹᱲ᱾ ᱱᱩᱠᱩ ᱫᱚ ᱢᱤᱥᱚᱱ ᱨᱤᱱ ᱵᱤᱴᱤ ᱛᱟᱠᱚ, ᱵᱳᱱ ᱛᱟᱠᱚ᱾ ᱟᱨ ᱩᱱᱤ ᱫᱚ ᱟᱞᱮᱨᱤᱱ ᱵᱟᱵᱟ ᱢᱟᱱᱚᱛᱟᱱ ᱱᱚᱨᱮᱱ ᱦᱟᱸᱥᱫᱟ, ᱩᱱᱤᱜᱮ ᱟᱞᱮᱭ ᱫᱮᱠᱷᱵᱷᱟᱞ ᱞᱮᱭᱟᱭ᱾ ᱢᱟ ᱛᱚᱵᱮ ᱵᱮᱥᱤ ᱠᱟᱛᱷᱟ ᱵᱟᱝ ᱠᱟᱛᱮ ᱟᱞᱮᱭᱟᱜ ᱥᱮᱨᱮᱧ ᱫᱚᱞᱮ ᱮᱛᱚᱦᱚᱵ ᱮᱫᱟ᱾ ᱡᱩᱫᱤ ᱡᱟᱦᱟᱸ ᱴᱷᱮᱱ ᱵᱷᱩᱞᱚᱜ ᱛᱟᱞᱮ ᱢᱟ, ᱟᱞᱮ ᱯᱮ ᱥᱚᱝᱥᱳᱫᱷᱚᱱ ᱠᱟᱞᱮᱭᱟ, ᱵᱟᱯᱮ ᱤᱠᱟᱹ ᱠᱟᱞᱮᱭᱟ᱾ ᱢᱟ ᱛᱚᱵᱮ ᱟᱞᱮᱭᱟᱜ ᱥᱮᱨᱮᱧ ᱫᱚᱞᱮ ᱮᱛᱚᱦᱚᱵ ᱮᱫᱟ᱾ ᱥᱮᱨᱮᱧᱟᱜ ᱧᱩᱛᱩᱢ ᱫᱚ ᱦᱩᱭᱩᱜ ᱠᱟᱱᱟ ᱫᱚᱝ, ᱟᱨ ᱤᱧᱟᱹᱜ ᱧᱩᱛᱩᱢ ᱫᱚ ᱦᱩᱭᱩᱜ ᱠᱟᱱᱟ ᱯᱩᱨᱱᱤᱢᱟ ᱢᱩᱨᱢᱩ᱾ ᱡᱚᱦᱟᱨ ᱜᱮ ᱥᱟᱱᱟᱢ ᱧᱮᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱟᱯᱮ ᱯᱮ ᱧᱮᱞ ᱧᱟᱢᱮᱫ ᱛᱟᱵᱚᱱᱟ ᱥᱟᱨ ᱥᱟᱹᱜᱩᱱ ᱴᱤᱵᱷᱤ᱾ ᱛᱤᱦᱤᱧ ᱫᱩᱧ ᱦᱮᱡ ᱟᱠᱟᱱᱟ ᱫᱩᱨᱜᱟᱯᱩᱨ ᱨᱮᱱᱟᱜ, ᱯᱚᱥᱪᱤᱢ ᱵᱟᱝᱞᱟ ᱯᱚᱱᱚᱛ ᱨᱮᱱᱟᱜ ᱫᱩᱨᱜᱟᱯᱩᱨ ᱨᱮᱱᱟᱜ DPL ᱢᱚᱬᱮ ᱴᱚᱞᱟ ᱡᱟᱦᱮᱨ ᱛᱷᱟᱱ ᱨᱮ᱾ ᱱᱚᱰᱮ ᱯᱟᱹᱨᱥᱤ ᱡᱤᱛᱠᱟᱹᱨ ᱢᱟᱦᱟ ᱢᱟᱱᱟᱜ ᱠᱟᱱᱟ᱾ ᱱᱚᱰᱮ ᱯᱩᱨᱩᱞᱤᱭᱟᱹ ᱠᱷᱚᱱᱮ ᱦᱮᱡ ᱟᱠᱟᱱᱟ, ᱥᱤᱫᱩ ᱠᱟᱹᱱᱦᱩ ᱢᱤᱥᱚᱱ ᱠᱷᱚᱱᱮ ᱦᱮᱡ ᱟᱠᱟᱱᱟ ᱢᱟᱱᱚᱛᱟᱱ ᱱᱚᱨᱮᱱ ᱦᱟᱸᱥᱫᱟ ᱜᱚᱢᱠᱮ᱾ ᱱᱚᱰᱮᱱᱤᱡ ᱢᱟᱹᱡᱷᱤ ᱵᱟᱵᱟ ᱜᱚᱢᱠᱮ ᱢᱮᱱᱟᱭᱟ, ᱱᱩᱭ ᱢᱤᱫ ᱵᱟᱨ ᱠᱟᱛᱷᱟ ᱵᱚᱱ ᱠᱩᱞᱤᱭᱟ᱾ ᱜᱚᱢᱠᱮ, ᱚᱠᱟ ᱞᱮᱠᱟ ᱨᱮᱯᱮ ᱦᱩᱫᱤᱥ ᱠᱮᱫᱟ ᱡᱮ ᱱᱚᱨᱮᱱ ᱦᱟᱸᱥᱫᱟ ᱵᱚᱱ ᱟᱹᱜᱩᱭᱮᱭᱟ? ᱦᱮᱸ, ᱡᱚᱦᱟᱨ ᱜᱮ ᱥᱟᱱᱟᱢ ᱠᱚ ᱧᱮᱧᱮᱞᱤᱭᱟᱹ ᱠᱚ᱾ ᱦᱩᱫᱤᱥ ᱫᱚ ᱱᱚᱝᱠᱟ ᱛᱮᱞᱮ, ᱟᱞᱮ ᱤᱭᱩᱴᱤᱵᱷᱤ ᱠᱚᱨᱮ ᱞᱮ ᱧᱮᱞ ᱵᱟᱲᱟ ᱠᱮᱫᱮᱭᱟ ᱱᱚᱨᱮᱱ ᱦᱟᱸᱥᱫᱟ, ᱱᱚᱣᱟ ᱡᱟᱹᱛᱤ ᱫᱚᱨᱚᱫᱤᱭᱟᱹ, ᱯᱟᱹᱨᱥᱤ ᱥᱟᱜᱟᱲ, ᱱᱚᱣᱟ ᱫᱤᱥᱚᱢ ᱥᱟᱸᱜᱷᱟᱨ ᱵᱟᱲᱟᱭᱮᱫᱟ᱾ ᱟᱫᱚ ᱱᱚᱣᱟ ᱤᱭᱩᱴᱤᱵᱷᱤ ᱨᱮᱜᱮ ᱧᱮᱞ ᱠᱟᱛᱮ ᱜᱮ ᱟᱞᱮᱭᱟᱜ ᱢᱚᱱᱮ ᱦᱚᱸ ᱟᱹᱰᱤ ᱨᱟᱹᱥᱠᱟᱹ ᱞᱮ ᱵᱩᱡᱽ ᱠᱮᱫ ᱛᱮ ᱟᱞᱮ ᱱᱚᱝᱠᱟ ᱞᱮ ᱱᱚᱣᱟ ᱰᱤᱯᱤᱮᱞ ᱢᱚᱬᱮ ᱴᱚᱞᱟ ᱡᱟᱦᱮᱨ ᱛᱷᱟᱱ ᱯᱟᱦᱴᱟ ᱠᱷᱚᱱ ᱞᱮ ᱴᱷᱤᱠ ᱠᱮᱫᱟ, ᱵᱟᱝ ᱩᱱᱤ ᱡᱚᱠᱷᱚᱱ ᱚᱱᱠᱟᱱ ᱠᱟᱹᱴᱤᱡ ᱠᱟᱹᱴᱤᱡ ᱜᱤᱫᱽᱨᱟᱹ ᱠᱚᱭ ᱚᱞᱚᱜ ᱯᱟᱲᱦᱟᱜ ᱪᱮᱫ ᱟᱠᱚ ᱠᱟᱱᱟ, ᱛᱟᱦᱚᱞᱮ ᱟᱵᱚ ᱦᱚᱸᱵᱚᱱ ᱜᱚᱲᱚ ᱟᱭᱟ᱾ ᱚᱱᱠᱟᱱᱟᱜ ᱦᱩᱫᱤᱥ ᱠᱟᱛᱮ ᱜᱮ ᱟᱞᱮ ᱱᱚᱰᱮᱱ ᱠᱚ ᱠᱟᱹᱢᱤᱭᱟᱹ ᱠᱚ, ᱠᱚᱲᱟ ᱠᱚ, ᱠᱚᱢᱤᱴᱤ ᱨᱮᱱ ᱡᱚᱛᱚ ᱴᱷᱤᱠ ᱠᱟᱛᱮ ᱟᱫᱚ ᱱᱩᱭ ᱫᱚᱞᱮ ᱟᱹᱜᱩ ᱠᱮᱫᱮᱭᱟ ᱱᱚᱰᱮ᱾ ᱟᱪᱪᱷᱟ, ᱱᱚᱣᱟ ᱯᱟᱹᱨᱥᱤ ᱡᱤᱛᱠᱟᱹᱨ ᱢᱟᱦᱟ ᱱᱮᱥ ᱜᱮ ᱯᱳᱭᱞᱳ ᱯᱮ ᱢᱟᱱᱟᱣ ᱮᱫᱟ ᱥᱮ ᱱᱤᱭᱟᱹ ᱢᱟᱲᱟᱝ ᱛᱮᱦᱚᱸ ᱯᱮ ᱢᱟᱱᱟᱣ ᱟᱠᱟᱫ ᱜᱮᱭᱟ? ᱵᱟ, ᱯᱟᱹᱨᱥᱤ ᱡᱤᱛᱠᱟᱹᱨ ᱢᱟᱦᱟ ᱫᱚ 2003 ᱠᱷᱚᱱ ᱜᱮ ᱟᱞᱮ ᱫᱚᱞᱮ ᱢᱟᱱᱟᱣ ᱮᱫᱟ᱾ ᱯᱨᱚᱛᱷᱚᱢ ᱫᱚ ᱟᱞᱮ ᱫᱚ ᱱᱚᱰᱮ ᱫᱚ ᱥᱤᱫᱩ ᱠᱟᱹᱱᱦᱩ ᱥᱢᱨᱤᱛᱤ ᱨᱚᱠᱠᱷᱟ ᱠᱚᱢᱤᱴᱤ ᱯᱟᱦᱴᱟ ᱠᱷᱚᱱ ᱞᱮ ᱢᱟᱱᱟᱣᱮᱫ ᱛᱟᱦᱮᱸ ᱠᱟᱱᱟ᱾ ᱚᱱᱟ ᱯᱚᱨᱮ ᱠᱷᱟᱱ ᱜᱮ ᱟᱫᱚ ᱯᱚᱨ ᱯᱚᱨ ᱱᱚᱣᱟ ᱫᱩᱨᱜᱟᱯᱩᱨ ᱥᱴᱮᱥᱚᱱ ᱴᱷᱮᱱ ᱞᱮ ᱢᱟᱱᱟᱣ ᱞᱮᱫᱟ ᱟᱹᱫᱤᱵᱟᱹᱥᱤ ᱚᱫᱷᱤᱠᱟᱨ ᱢᱚᱧᱪᱚ ᱠᱷᱚᱱ᱾ ᱟᱫᱚ ᱱᱮᱥ ᱫᱚ ᱯᱨᱚᱛᱷᱚᱢ ᱟᱞᱮ ᱱᱚᱰᱮ ᱰᱤᱯᱤᱮᱞ ᱢᱚᱬᱮ ᱴᱚᱞᱟ ᱡᱟᱦᱮᱨ ᱛᱷᱟᱱ ᱯᱟᱦᱴᱟ ᱠᱷᱚᱱ ᱞᱮ ᱴᱷᱚᱠᱟ ᱠᱮᱫᱟ᱾ ᱟᱫᱚ ᱚᱠᱟᱨᱮᱱ ᱠᱚ ᱢᱟᱱᱟᱣ ᱥᱮ ᱵᱟᱠᱚ ᱢᱟᱱᱟᱣᱟ, ᱟᱵᱚ ᱱᱚᱰᱮ ᱵᱚᱱ ᱢᱟᱱᱟᱣᱟ᱾ ᱟᱫᱚ ᱚᱱᱟᱜᱮ ᱱᱮᱥ ᱫᱚ ᱯᱨᱚᱛᱷᱚᱢ ᱱᱚᱰᱮ ᱱᱚᱣᱟ ᱯᱟᱹᱨᱥᱤ ᱢᱟᱦᱟ ᱫᱚᱞᱮ ᱢᱟᱱᱟᱣ ᱠᱮᱫᱟ᱾ ᱟᱪᱪᱷᱟ, ᱱᱚᱨᱮᱱ ᱦᱟᱸᱥᱫᱟ ᱜᱚᱢᱠᱮ ᱯᱮ ᱟᱹᱜᱩ ᱟᱠᱟᱫᱮᱭᱟ, ᱱᱚᱜᱼᱚᱭ ᱡᱮ ᱟᱡ ᱨᱮᱸᱜᱮᱡ ᱴᱩᱣᱟᱹᱨ ᱜᱤᱫᱽᱨᱟᱹ ᱠᱚᱭ ᱯᱟᱲᱦᱟᱣᱮᱫ ᱠᱚᱣᱟ, ᱟᱨᱚ ᱟᱭᱢᱟ ᱨᱚᱠᱚᱢ ᱠᱟᱛᱷᱟ ᱠᱚᱭ ᱟᱡ ᱮ ᱯᱟᱥᱱᱟᱣ ᱮᱫᱟ᱾ ᱟᱫᱚ ᱱᱚᱣᱟ ᱠᱚ ᱟᱯᱮ ᱱᱚᱰᱮ ᱢᱚᱬᱮ ᱴᱚᱞᱟ ᱠᱷᱚᱱᱟᱜ ᱪᱮᱫ ᱞᱮᱠᱟ ᱜᱚᱲᱚ ᱥᱚᱯᱚᱦᱚᱫ ᱯᱮ ᱮᱢᱟᱭ ᱠᱟᱱᱟ ᱥᱮ ᱵᱟᱝ? ᱟᱞᱮ ᱫᱚ ᱱᱚᱰᱮ ᱫᱚ ᱱᱚᱝᱠᱟ ᱞᱮ ᱴᱷᱤᱠ ᱠᱟᱫᱟ, ᱡᱟᱦᱟᱸᱭ ᱠᱚᱞᱮ ᱪᱟᱹᱠᱨᱤ ᱮᱢᱟᱱ ᱠᱟᱱᱟ, ᱩᱱᱠᱩ ᱫᱚ 1000 ᱴᱟᱠᱟ ᱠᱟᱛᱮ ᱟᱞᱮ ᱞᱮ ᱮᱢᱟᱭᱟ᱾ ᱯᱟᱨᱥᱟᱞ ᱵᱟᱹᱵᱩ ᱫᱚ ᱱᱤᱡᱮ ᱯᱨᱚᱛᱤ ᱢᱟᱥ ᱜᱮ ᱩᱱᱤ 3, 4, 5 ᱦᱟᱡᱟᱨ ᱴᱟᱠᱟ ᱠᱟᱛᱮ ᱚᱸᱰᱮ ᱠᱳᱞ ᱟᱭᱟ᱾ ᱩᱱᱤ ᱦᱚᱸ ᱛᱤᱦᱤᱧ ᱫᱚ ᱱᱚᱰᱮ ᱜᱮ ᱤᱧ ᱯᱟᱦᱴᱟ ᱠᱷᱚᱱ ᱦᱚᱸ ᱚᱱᱠᱟᱧ ᱴᱷᱤᱠ ᱟᱠᱟᱫ, ᱛᱤᱦᱤᱧ ᱤᱧ 5000 ᱴᱟᱠᱟᱧ ᱮᱢᱟᱭᱟ᱾ ᱟᱹᱰᱤ ᱟᱹᱰᱤ ᱥᱟᱨᱦᱟᱣ᱾ ᱟᱨ ᱱᱚᱜᱼᱚᱭ ᱱᱚᱝᱠᱟ ᱠᱟᱹᱢᱤ ᱠᱟᱱᱟ, ᱱᱚᱣᱟ ᱦᱚᱛᱮᱡ ᱛᱮ ᱟᱯᱮ ᱱᱚᱝᱠᱟ ᱯᱮ ᱱᱚᱨᱮᱱ ᱦᱟᱸᱥᱫᱟ ᱜᱚᱢᱠᱮ ᱯᱮ ᱟᱹᱜᱩ ᱟᱠᱟᱫᱮᱭᱟ, ᱱᱚᱣᱟ ᱦᱚᱛᱮᱡ ᱛᱮᱦᱚᱸ ᱟᱯᱮ ᱥᱟᱨᱦᱟᱣ ᱜᱮ᱾ ᱟᱪᱪᱷᱟ, ᱟᱵᱚ ᱧᱮᱞᱚᱜ ᱠᱟᱱᱟ ᱯᱟᱹᱨᱥᱤ ᱡᱤᱛᱠᱟᱹᱨ ᱢᱟᱦᱟ ᱢᱟᱵᱚᱱ ᱢᱟᱱᱟᱣᱮᱫ ᱜᱮ ᱛᱤᱦᱤᱧ, ᱢᱮᱱᱠᱷᱟᱱ ᱯᱟᱹᱨᱥᱤ ᱤᱫᱤ ᱠᱟᱛᱮᱫ ᱟᱵᱚ ᱱᱚᱣᱟ ᱢᱚᱬᱮ ᱴᱚᱞᱟ ᱨᱮᱱ ᱟᱯᱮ ᱚᱠᱟ ᱞᱮᱠᱟ ᱯᱮ, ᱢᱟᱱᱮ, ᱥᱮᱪᱮᱫ ᱮᱫ ᱠᱚᱣᱟ, ᱚᱠᱟ ᱞᱮᱠᱟ ᱯᱮ ᱠᱟᱹᱢᱤᱭᱮᱫ ᱛᱟᱵᱚᱱᱟ? ᱱᱚᱣᱟ ᱜᱮ ᱮᱦᱚᱵ, ᱛᱤᱦᱤᱧ ᱜᱮᱞᱮ ᱮᱦᱚᱵ ᱮᱫᱟ ᱱᱚᱣᱟ ᱯᱟᱹᱨᱥᱤ ᱞᱟᱹᱜᱤᱫ ᱛᱮ᱾ ᱟᱞᱮ ᱠᱚᱨᱮᱱ ᱡᱮᱢᱚᱱ ᱱᱤᱡᱮᱨᱮᱱ ᱜᱤᱫᱽᱨᱟᱹ ᱠᱤᱱ ᱱᱚᱣᱟ ᱚᱞ ᱪᱤᱠᱤ ᱛᱮᱠᱤᱱ ᱵᱟᱲᱟᱭᱟ, ᱟᱫᱚ ᱟᱹᱰᱤ ᱜᱤᱫᱽᱨᱟᱹ ᱜᱮ ᱵᱟᱝ ᱱᱤᱛ ᱦᱟᱹᱵᱤᱡ ᱛᱮᱦᱚᱸ ᱫᱚ ᱚᱱᱠᱟ ᱫᱚᱞᱮ ᱵᱟᱞᱮ ᱪᱮᱸᱜᱷᱟ ᱫᱟᱲᱮ ᱟᱠᱟᱫ ᱠᱚᱣᱟ᱾ ᱛᱚᱞᱮ ᱪᱮᱥᱴᱟᱭᱮᱫᱟ ᱟᱞᱮ ᱱᱚᱣᱟ ᱡᱟᱦᱮᱨ ᱛᱷᱟᱱ ᱠᱚᱢᱤᱴᱤ ᱯᱟᱦᱴᱟ ᱠᱷᱚᱱ ᱜᱮ ᱱᱚᱰᱮ ᱢᱤᱫᱴᱮᱱ ᱥᱠᱩᱞ ᱪᱟᱞᱟᱣ ᱞᱟᱹᱜᱤᱫ ᱞᱮ ᱠᱩᱨᱩᱢᱩᱴᱩ᱾ ᱫᱩᱨᱜᱟᱯᱩᱨ ᱯᱚᱞᱟᱥᱰᱤᱦᱟ ᱟᱹᱫᱤᱵᱟᱹᱥᱤ ᱥᱩᱥᱟᱹᱨ ᱜᱟᱶᱛᱟ ᱯᱟᱹᱨᱥᱤ ᱡᱤᱛᱠᱟᱹᱨ ᱢᱟᱦᱟ ᱫᱚ ᱠᱷᱮᱞᱳᱰ, ᱥᱤᱨᱯᱟᱹ ᱪᱟᱯᱟᱞ ᱟᱠᱷᱲᱟ ᱟᱨ ᱞᱟᱠᱪᱟᱨ ᱮᱱᱮᱡ ᱥᱮᱨᱮᱧ ᱛᱟᱞᱟᱛᱮ ᱦᱩᱭ ᱥᱟᱹᱛ ᱮᱱᱟ᱾ ᱫᱮᱞᱟ ᱵᱚᱱ ᱧᱮᱞ ᱜᱚᱫ ᱞᱮᱜᱮ᱾ ᱡᱚᱦᱟᱨ ᱜᱮ᱾ ᱟᱨ ᱪᱮᱫ ᱪᱮᱫ ᱠᱚ ᱠᱟᱹᱢᱤ ᱦᱚᱨᱟ ᱛᱮᱦᱮᱧ ᱯᱮ ᱫᱚᱦᱚ ᱞᱮᱫ ᱛᱟᱵᱚᱱᱟ? ᱛᱮᱦᱮᱧ 22ᱥᱮ ᱰᱤᱥᱮᱢᱵᱚᱨ, ᱯᱟᱹᱨᱥᱤ ᱡᱤᱛᱠᱟᱹᱨ ᱢᱟᱦᱟ ᱱᱤᱭᱟᱹ ᱞᱮᱥᱟᱲᱦᱮᱫ ᱛᱮ ᱟᱞᱮ 2 ᱢᱟᱦᱟ ᱨᱮᱱᱟᱜ ᱠᱷᱮᱞᱳᱰ ᱦᱮᱯᱨᱟᱣ ᱞᱮ ᱫᱚᱦᱚ ᱞᱮᱫᱟ, ᱡᱟᱦᱟᱸ ᱨᱮᱫᱚ 3 ᱥᱮᱨᱢᱟ ᱠᱷᱚᱱᱟᱜ 60 ᱥᱮᱨᱢᱟ ᱫᱷᱟᱹᱨᱤᱡ ᱵᱚᱭᱚᱥᱠᱚ ᱦᱚᱲ ᱨᱮᱱᱟᱜ ᱤᱵᱷᱮᱱᱴ ᱛᱟᱦᱮᱸ ᱠᱟᱱᱟ᱾ ᱡᱮᱢᱚᱱ ᱠᱟᱹᱴᱤᱡ ᱠᱟᱹᱴᱤᱡ ᱜᱤᱫᱽᱨᱟᱹ ᱠᱚ ᱛᱟᱦᱮᱸ ᱠᱟᱱᱟ, ᱛᱮᱢᱱᱤ ᱜᱚᱜᱚ ᱛᱟᱠᱚ ᱥᱮ ᱟᱭᱳ ᱛᱟᱠᱚᱣᱟᱜ ᱦᱚᱸ ᱠᱷᱮᱞᱟ ᱠᱚ ᱛᱟᱦᱮᱸ ᱠᱟᱱᱟ, ᱵᱟᱵᱟ ᱛᱟᱠᱚᱣᱟᱜ ᱦᱚᱸ ᱠᱷᱮᱞᱟ ᱛᱟᱦᱮᱸ ᱠᱟᱱᱟ᱾ ᱠᱷᱮᱞᱟ ᱵᱚᱞᱛᱮ ᱫᱚ ᱜᱨᱩᱯ ᱦᱤᱥᱟᱹᱵ ᱛᱮ ᱞᱮ ᱥᱟᱡᱟᱣ ᱞᱮᱫᱟ, ᱡᱟᱦᱟᱸ ᱨᱮᱫᱚ ᱟᱹᱞᱩ ᱫᱚᱲ, ᱵᱤᱥᱠᱩᱴ ᱫᱚᱲ, ᱵᱮᱞᱩᱱ ᱫᱚᱲ, ᱚᱱᱟ ᱠᱚ ᱛᱟᱦᱮᱸ ᱠᱟᱱᱟ᱾ ᱟᱨ ᱞᱚᱝ ᱡᱟᱢᱯ ᱛᱟᱦᱮᱸ ᱠᱟᱱᱟ᱾ ᱟᱭᱳ ᱦᱚᱲ ᱠᱚᱣᱟᱜ ᱢᱚᱡᱟᱫᱟᱨ ᱢᱚᱡᱟᱫᱟᱨ ᱠᱷᱮᱞᱟ ᱛᱟᱦᱮᱸ ᱠᱟᱱᱟ, ᱡᱮᱢᱚᱱ ᱦᱩᱭᱩᱜ ᱠᱟᱱᱟ ᱵᱚᱞ ᱛᱷᱤᱭᱟᱹ, ᱛᱟᱨᱯᱚᱨᱮ ᱦᱩᱭᱩᱜ ᱠᱟᱱᱟ ᱥᱩᱭ ᱥᱩᱛᱟᱹᱢ ᱫᱟᱹᱲ, ᱜᱩᱞᱤ ᱪᱟᱢᱚᱪ ᱫᱟᱹᱲ, ᱚᱱᱟ ᱥᱟᱶᱛᱮ ᱛᱟᱦᱮᱸ ᱠᱟᱱᱟ ᱟᱸᱡᱽᱞᱮ ᱛᱮ ᱫᱟᱜ ᱵᱷᱚᱨᱟᱣ ᱵᱳᱛᱚᱞ ᱨᱮ, ᱡᱟᱦᱟᱸ ᱫᱚ ᱵᱟᱝᱞᱟ ᱛᱮ ᱟᱞᱮ ᱞᱮ ᱧᱩᱛᱩᱢ ᱠᱟᱫᱟ ᱡᱚᱞ ᱫᱷᱚᱨᱚ ᱡᱚᱞ ᱵᱷᱚᱨᱚ, ᱡᱚᱞ ᱚᱯᱚᱪᱚᱭ ᱵᱚᱱᱫᱚ ᱠᱚᱨᱟ᱾ ᱱᱚᱜᱼᱚ ᱱᱤᱭᱟᱹ ᱥᱟᱢᱟᱡᱤᱠ ᱥᱚᱪᱮᱛᱚᱱᱚᱛᱟ ᱵᱟᱨᱛᱟ ᱚᱱᱟ ᱠᱷᱮᱞᱟ ᱢᱟᱫᱽᱫᱷᱚᱢ ᱛᱮᱞᱮ ᱮᱢ ᱠᱮᱫᱟ᱾ ᱚᱱᱟ ᱥᱟᱶᱛᱮ ᱛᱟᱦᱮᱸ ᱠᱟᱱᱟ ᱵᱮᱡᱷᱟ ᱛᱩᱧ, ᱡᱟᱦᱟᱸ ᱫᱚ ᱠᱩᱲᱤ ᱦᱚᱯᱚᱱ ᱠᱚᱣᱟᱜ ᱦᱚᱸ ᱵᱮᱡᱷᱟ ᱛᱩᱧ ᱛᱟᱦᱮᱸ ᱠᱟᱱᱟ, ᱠᱚᱲᱟ ᱦᱚᱯᱚᱱ ᱠᱚᱣᱟᱜ ᱦᱚᱸ᱾ ᱟᱹᱰᱤ ᱥᱟᱺᱜᱤᱧ ᱥᱟᱺᱜᱤᱧ ᱠᱷᱚᱱᱟᱜ ᱠᱚ ᱟᱹᱰᱤ ᱩᱛᱟᱹᱨ ᱠᱚ ᱦᱮᱡ ᱞᱮᱱᱟ ᱠᱚ, ᱱᱤᱭᱟᱹ ᱠᱷᱮᱞᱳᱰ ᱨᱮᱠᱚ ᱫᱟᱣ ᱠᱚ ᱦᱟᱛᱟᱣ ᱠᱟᱫᱟ᱾ ᱟᱨ ᱵᱚᱭᱚᱥᱠᱚ ᱦᱚᱲ ᱞᱟᱹᱜᱤᱫ ᱦᱚᱸ 100 ᱢᱤᱴᱟᱨ ᱛᱟᱲᱟᱢ ᱯᱨᱚᱛᱤᱡᱳᱜᱤᱛᱟ ᱛᱟᱦᱮᱸ ᱠᱟᱱᱟ, ᱱᱤᱭᱟᱹ ᱨᱮᱦᱚᱸ ᱢᱚᱴᱟᱢᱩᱴᱤ ᱟᱹᱰᱤ ᱩᱛᱟᱹᱨ ᱜᱮ ᱧᱩᱛᱩᱢ ᱠᱚ ᱮᱢ ᱠᱟᱫᱟ᱾ ᱟᱪᱪᱷᱟ, ᱱᱚᱣᱟ ᱠᱚ ᱱᱚᱜᱼᱚᱭ ᱡᱮ ᱯᱮ ᱯᱟᱹᱨᱥᱤ ᱡᱤᱛᱠᱟᱹᱨ ᱢᱟᱦᱟ ᱨᱮ ᱟᱹᱰᱤ ᱫᱟᱢᱟᱱ ᱫᱟᱢᱟᱱ ᱥᱮ ᱟᱹᱰᱤ ᱜᱚᱱᱚᱝᱟᱱ ᱱᱚᱣᱟ ᱠᱚᱯᱮ ᱥᱟᱵ ᱨᱟᱠᱟᱵ ᱠᱟᱫᱟ, ᱦᱚᱲ ᱠᱚᱣᱟᱜ ᱨᱮᱥᱯᱚᱱᱥ ᱚᱠᱟ ᱞᱮᱠᱟ, ᱚᱠᱟ ᱞᱮᱠᱟ ᱠᱚ ᱡᱚᱴᱟᱜ ᱠᱟᱱᱟ ᱱᱚᱣᱟ? ᱦᱚᱲ ᱠᱚᱣᱟᱜ ᱨᱮᱥᱯᱚᱱᱥ ᱵᱷᱟᱜᱮ ᱜᱮ, ᱠᱟᱨᱚᱱ ᱡᱷᱚᱛᱚ ᱦᱚᱲ ᱜᱮ ᱢᱤᱫᱴᱟᱝ ᱵᱮᱥᱛᱚ ᱡᱤᱵᱚᱱ ᱠᱷᱚᱱᱟᱜ ᱮᱴᱟᱜ ᱨᱚᱠᱚᱢ ᱢᱤᱫᱴᱟᱝ 2 ᱢᱟᱦᱟ ᱠᱚ ᱯᱟᱞᱚᱱ ᱠᱮᱫᱟ ᱠᱚ, ᱡᱟᱦᱟᱸ ᱨᱮᱫᱚ ᱟᱠᱚᱣᱟᱜ ᱵᱤᱱᱳᱫᱚᱱ ᱢᱩᱞᱚᱠ ᱥᱮ ᱮᱱᱴᱟᱨᱴᱮᱱᱢᱮᱱᱴ ᱢᱩᱞᱚᱠ ᱡᱤᱱᱤᱥ ᱦᱩᱭᱱᱟ᱾ ᱥᱚᱝᱥᱟᱨ ᱨᱮᱱᱟᱜ ᱪᱟᱯ ᱠᱷᱚᱱᱟᱜ ᱠᱤᱪᱷᱩᱴᱟ ᱵᱟᱨ ᱫᱤᱱ ᱫᱚᱠᱚ ᱢᱩᱠᱛᱚ ᱠᱚ ᱛᱟᱦᱮᱸ ᱠᱟᱱᱟ᱾ ᱱᱤᱭᱟᱹ ᱡᱟᱦᱟᱸ ᱠᱷᱮᱞᱳᱰ ᱦᱮᱯᱨᱟᱣ ᱠᱚ ᱫᱚᱦᱚ ᱦᱩᱭ ᱞᱮᱱᱟ, ᱚᱱᱟ ᱨᱮ ᱟᱹᱰᱤ ᱥᱚᱛᱚᱥᱯᱷᱩᱨᱛᱚ ᱧᱩᱛᱩᱢ ᱠᱚ ᱦᱤᱡᱩᱜ ᱠᱟᱱᱟ ᱮᱵᱚᱝ ᱟᱹᱰᱤ ᱠᱚ ᱨᱟᱹᱥᱠᱟᱹᱭ ᱫᱟᱠᱚ ᱚᱱᱟ ᱨᱮ ᱫᱟᱣ ᱦᱟᱛᱟᱣ ᱠᱟᱛᱮ᱾ ᱟᱯᱮ ᱢᱟ ᱦᱟᱸᱜ ᱵᱟᱡᱟᱨ ᱥᱟᱦᱟᱨ ᱨᱮᱯᱮ ᱛᱟᱦᱮᱱ ᱛᱟᱵᱚᱱᱟ, ᱟᱫᱚ ᱚᱱᱟ ᱯᱟᱹᱨᱥᱤ ᱛᱤᱱᱟᱹᱜ ᱜᱟᱱ ᱠᱚ ᱥᱟᱵ ᱫᱚᱦᱚᱭᱮᱫ ᱛᱟᱵᱚᱱᱟ ᱥᱮ ᱠᱚ ᱦᱤᱲᱤᱧ ᱮᱫᱟ ᱠᱚ? ᱠᱤᱪᱷᱩᱴᱟ ᱫᱚ ᱧᱮᱞᱚᱜ ᱠᱟᱱᱟ, ᱵᱟᱡᱟᱨ ᱨᱮ ᱵᱤᱵᱷᱤᱱᱱᱚ ᱨᱚᱠᱚᱢ ᱯᱨᱚᱛᱤᱡᱳᱜᱤᱛᱟ ᱦᱮᱱᱟᱜᱼᱟ, ᱠᱮᱨᱤᱭᱟᱨ ᱢᱩᱞᱚᱠ ᱡᱟᱦᱟᱸ ᱯᱨᱚᱛᱤᱡᱳᱜᱤᱛᱟ, ᱚᱱᱟ ᱨᱮ ᱵᱮᱥᱤᱨ ᱵᱷᱟᱜᱽ ᱜᱮ ᱤᱝᱞᱤᱥ ᱢᱤᱰᱤᱭᱟᱢ ᱨᱮᱠᱚ ᱯᱟᱲᱦᱟᱜ ᱠᱟᱱᱟ ᱠᱚ᱾ ᱛᱚ ᱟᱞᱮ ᱜᱟᱶᱛᱟ ᱯᱟᱦᱴᱟ ᱠᱷᱚᱱᱟᱜ ᱦᱚᱸ ᱱᱤᱭᱟᱹ ᱱᱤᱭᱮ ᱞᱮ ᱪᱤᱱᱛᱟᱹ ᱵᱷᱟᱵᱽᱱᱟ ᱟᱠᱟᱫᱟ ᱡᱮ ᱪᱤᱠᱟᱹᱛᱮ ᱟᱵᱚᱣᱟᱜ ᱪᱤᱠᱤ, ᱟᱵᱚᱣᱟᱜ ᱨᱚᱲ, ᱟᱵᱚᱣᱟᱜ ᱵᱷᱟᱥᱟ ᱵᱚᱱ ᱥᱟᱵ ᱫᱚᱦᱚᱭᱟᱵᱚᱱ᱾ ᱚᱱᱟ ᱦᱚᱛᱮᱡ ᱛᱮ ᱟᱞᱮ ᱛᱮᱦᱮᱧ ᱯᱟᱹᱨᱥᱤ ᱡᱤᱛᱠᱟᱹᱨ ᱢᱟᱦᱟ ᱱᱚᱰᱮ ᱱᱤᱭᱟᱹ ᱢᱚᱧᱪᱚ ᱠᱷᱚᱱᱟᱜ ᱜᱮ ᱮᱥᱮᱠᱟ ᱯᱚᱥᱪᱤᱢ ᱵᱚᱨᱫᱷᱚᱢᱟᱱ ᱥᱟᱠᱷᱟ ᱠᱚᱢᱤᱴᱤ ᱞᱮ ᱦᱚᱦᱚᱣᱟᱫ ᱠᱚ ᱛᱟᱦᱮᱸᱜᱼᱟ ᱮᱵᱚᱝ ᱩᱱᱠᱩᱣᱟᱜ ᱥᱚᱞᱟ ᱯᱚᱨᱟᱢᱚᱨᱥᱚ ᱛᱮ ᱟᱞᱮ ᱯᱚᱞᱟᱥᱰᱤᱦᱟᱹ ᱨᱮ ᱵᱟᱨᱭᱟ ᱥᱮᱱᱴᱟᱨ, ᱡᱟᱦᱟᱸ ᱨᱮᱫᱚ ᱚᱞᱪᱤᱠᱤ ᱛᱮ ᱚᱞᱚᱜ ᱯᱟᱲᱦᱟᱣ ᱨᱮᱱᱟᱜ ᱥᱮᱱᱴᱟᱨ ᱞᱮ ᱠᱷᱩᱞᱟᱹᱣ ᱮᱫᱟ᱾ ᱱᱤᱭᱟᱹ ᱪᱤᱱᱛᱟᱹ ᱵᱷᱟᱵᱽᱱᱟ ᱦᱩᱭ ᱠᱟᱱᱟ, ᱩᱱᱠᱩ ᱴᱷᱮᱱ ᱦᱚᱸᱞᱮ ᱞᱟᱹᱭ ᱥᱚᱫᱚᱨ ᱠᱟᱫᱟ᱾ ᱩᱱᱠᱩ ᱟᱹᱰᱤ ᱟᱹᱰᱤ ᱥᱟᱨᱦᱟᱣ᱾ ᱟᱨ ᱱᱚᱜᱼᱚᱭ ᱟᱢᱟᱜ ᱠᱟᱹᱴᱤᱡ ᱯᱚᱨᱤᱪᱚᱭ ᱞᱟᱹᱭ ᱢᱮ᱾ ᱟᱞᱮ ᱫᱚ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱨᱮᱱ ᱠᱚᱱᱵᱷᱮᱱᱟᱨ ᱠᱟᱹᱱᱟᱹᱧ ᱟᱨ ᱚᱱᱟ ᱥᱟᱶᱛᱮ ᱯᱚᱞᱟᱥᱰᱤᱦᱟᱹ ᱟᱹᱫᱤᱵᱟᱹᱥᱤ ᱥᱩᱥᱟᱹᱨ ᱜᱟᱶᱛᱟ ᱨᱮᱱ ᱤᱧ ᱫᱚ ᱮᱰᱵᱷᱟᱭᱡᱟᱨᱤ ᱠᱚᱢᱤᱴᱤ ᱨᱮᱱ ᱢᱤᱫ ᱦᱚᱲ ᱢᱮᱢᱵᱟᱨ ᱠᱟᱹᱱᱟᱹᱧ᱾ ᱥᱚᱭᱞᱚᱢᱚᱱ ᱢᱟᱱᱰᱤ᱾ ᱡᱚᱦᱟᱨ᱾ ᱟᱹᱫᱤᱵᱟᱹᱥᱤ ᱯᱟᱹᱴᱷᱩᱣᱟᱹ ᱜᱟᱶᱛᱟ ᱯᱟᱦᱴᱟ ᱠᱷᱚᱱ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱵᱟᱨᱤᱯᱟᱫᱟ ᱵᱚᱱᱚᱛ ᱨᱮ ᱰᱟᱦᱟᱨ ᱥᱟᱸᱜᱷᱟᱨ ᱛᱟᱞᱟᱛᱮ ᱜᱚᱴᱟ ᱵᱟᱡᱟᱨ ᱠᱚ ᱟᱹᱪᱩᱨ ᱮᱱᱟ᱾ ᱥᱟᱸᱜᱷᱟᱨ ᱨᱮᱱᱟᱜ ᱯᱳᱭᱞᱳ ᱨᱮ ᱵᱮᱱᱟᱨ ᱛᱟᱦᱮᱸ ᱞᱮᱱᱟ, ᱚᱱᱟ ᱛᱟᱭᱚᱢ ᱨᱮ ᱯᱟᱹᱴᱷᱩᱣᱟᱹ ᱢᱟᱹᱭ ᱛᱟᱠᱚ ᱴᱷᱤᱞᱤ ᱫᱤᱯᱤᱞ ᱠᱟᱛᱮ ᱠᱚ ᱥᱟᱸᱜᱷᱟᱨ ᱠᱮᱫᱟ᱾ ᱡᱚᱛᱚ ᱴᱷᱤᱞᱤ ᱨᱮᱜᱮ ᱪᱤᱠᱤ ᱛᱮ ᱚᱞ ᱟᱠᱟᱱ ᱛᱟᱦᱮᱸ ᱠᱟᱱᱟ᱾ ᱰᱟᱦᱟᱨ ᱥᱟᱸᱜᱷᱟᱨ ᱥᱟᱵ ᱠᱟᱞᱮᱠᱴᱚᱨ ᱴᱷᱮᱱ ᱢᱩᱪᱟᱹᱫ ᱮᱱᱟ᱾ ᱥᱟᱵ ᱠᱟᱞᱮᱠᱴᱚᱨ ᱴᱷᱮᱱ ᱯᱟᱹᱴᱷᱩᱣᱟᱹ ᱵᱟᱹᱵᱩ ᱢᱟᱹᱭ ᱛᱮᱠᱚ ᱫᱟᱹᱵᱤ ᱥᱟᱛᱟᱢ ᱠᱚ ᱪᱟᱞ ᱟᱫᱮᱭᱟ, ᱪᱮᱫ ᱪᱮᱫ ᱫᱟᱹᱵᱤ ᱛᱟᱦᱮᱸ ᱠᱟᱱᱟ ᱟᱨ ᱛᱟᱭᱚᱢ ᱫᱟᱨᱟᱢ ᱫᱟᱹᱵᱤ ᱵᱟᱝ ᱯᱩᱨᱟᱹᱣ ᱞᱮᱱᱠᱷᱟᱱ ᱪᱮᱫ ᱯᱚᱱᱛᱷᱟ ᱠᱚ ᱦᱟᱛᱟᱣ ᱫᱟᱲᱮᱭᱟᱜᱼᱟ᱾ ᱫᱮᱞᱟ ᱮᱸᱰᱮᱠᱷᱟᱱ ᱵᱚᱱ ᱟᱸᱡᱚᱢ ᱞᱮᱜᱮ᱾ ᱩᱲᱤᱥᱥᱟ ᱯᱚᱱᱚᱛ ᱨᱮᱱᱟᱜ ᱵᱟᱨᱤᱯᱟᱫᱟ ᱠᱷᱚᱱ ᱥᱟᱹᱜᱩᱱ ᱠᱷᱚᱵᱚᱨᱤᱭᱟᱹ ᱥᱩᱵᱨᱚᱛᱚ ᱠᱩᱢᱟᱨ ᱢᱩᱨᱢᱩ᱾ ᱥᱟᱱᱟᱢ ᱠᱚᱜᱮ ᱡᱚᱦᱟᱨ, ᱤᱧ ᱢᱤᱱᱚᱛᱤ ᱵᱟᱥᱠᱮ᱾ ᱟᱨ ᱛᱮᱦᱮᱧ ᱫᱚ ᱱᱚᱣᱟ ᱵᱷᱚᱸᱡᱽ ᱫᱤᱥᱚᱢ ᱨᱮ ᱰᱤᱥᱮᱢᱵᱚᱨ 22 ᱛᱟᱹᱨᱤᱠᱷ ᱛᱮᱦᱮᱧ ᱫᱚ ᱯᱟᱹᱨᱥᱤ ᱢᱟᱦᱟ ᱠᱟᱱᱟ᱾ ᱚᱱᱟ ᱤᱫᱤ ᱠᱟᱛᱮ ᱠᱤᱪᱷᱤ ᱜᱟᱱ ᱫᱟᱹᱵᱤ ᱛᱟᱦᱮᱸ ᱠᱟᱱᱟ ᱯᱟᱹᱴᱷᱩᱣᱟᱹ ᱠᱚᱣᱟᱜ ᱡᱮ ᱟᱞᱮ ᱱᱚᱣᱟ ᱱᱚᱣᱟ ᱫᱟᱹᱵᱤ ᱯᱩᱨᱚᱱ ᱛᱟᱞᱮ ᱢᱮ, ᱡᱮᱢᱛᱤ ᱡᱚᱛᱚ ᱠᱚᱞᱮᱡᱽ ᱨᱮ ᱡᱟᱦᱟᱸ ᱛᱤᱱᱟᱹᱜ ᱰᱤᱜᱽᱨᱤ ᱠᱚᱞᱮᱡᱽ ᱢᱮᱱᱟᱜᱼᱟ, ᱡᱚᱛᱚ ᱠᱚᱞᱮᱡᱽ ᱨᱮ ᱥᱟᱱᱛᱟᱲᱤ ᱚᱱᱟᱨᱥ ᱠᱷᱩᱞᱟᱹᱜ ᱢᱟ᱾ ᱥᱟᱶᱛᱮ ᱟᱞᱮ ᱡᱚ ᱱᱤᱛᱚᱜ ᱟᱞᱮᱭᱟᱜ ᱥᱚᱢᱟᱡᱽ ᱨᱮ, ᱢᱮᱱᱫᱚ ᱟᱵᱚᱣᱟᱜ ᱥᱚᱢᱟᱡᱽ ᱨᱮ ᱡᱟᱦᱟᱸ ᱠᱤ ᱟᱹᱰᱤ ᱟᱭᱢᱟ ᱡᱤᱱᱤᱥ ᱠᱟᱛᱷᱟ ᱢᱮᱱᱟᱜᱼᱟ, ᱡᱟᱦᱟᱸ ᱠᱤ ᱟᱵᱚᱣᱟᱜ ᱯᱩᱨᱚᱱ ᱜᱮ ᱵᱟᱝ ᱯᱩᱨᱚᱱ ᱟᱠᱟᱱᱟ, ᱚᱱᱟ ᱠᱚ ᱫᱟᱹᱵᱤ ᱤᱫᱤ ᱠᱟᱛᱮ ᱛᱮᱦᱮᱧ ᱫᱚ ᱯᱩᱨᱚᱱᱚᱜ ᱠᱷᱟᱹᱛᱤᱨ᱾ ᱟᱨ ᱛᱮᱦᱮᱧ ᱱᱚᱰᱮ ᱵᱚᱱ ᱧᱮᱞ ᱫᱟᱲᱮᱭᱟᱜ ᱠᱟᱱ ᱜᱮᱭᱟ, ᱱᱚᱰᱮ ᱡᱮ ᱯᱟᱹᱪᱷᱞᱟᱹ ᱨᱮᱠᱚ ᱮᱱᱮᱡ ᱠᱟᱱᱟ, ᱚᱱᱟ ᱠᱷᱟᱹᱛᱤᱨ ᱛᱮᱜᱮ ᱠᱚ ᱮᱱᱮᱡ ᱠᱟᱱᱟ᱾ ᱡᱩᱫᱤ ᱱᱚᱣᱟ ᱠᱚ ᱫᱟᱹᱵᱤ ᱟᱞᱮᱭᱟᱜ ᱵᱟᱭ ᱯᱩᱨᱚᱱᱚᱜᱼᱟ, ᱮᱱᱠᱷᱟᱱ ᱥᱤᱧ ᱧᱤᱫᱟᱹ ᱱᱚᱝᱠᱟ ᱛᱩᱢᱫᱟᱜ ᱴᱟᱢᱟᱠ ᱟᱨ ᱥᱟᱸᱜᱮ ᱠᱚᱲᱟ ᱠᱩᱲᱤ ᱡᱟᱨᱣᱟ ᱠᱟᱛᱮ ᱱᱚᱝᱠᱟ ᱜᱮᱞᱮ ᱮᱱᱮᱡᱼᱟ᱾ ᱡᱩᱫᱤ ᱫᱟᱹᱵᱤ ᱛᱮᱦᱮᱧ ᱡᱟᱦᱟᱸ ᱞᱮ ᱮᱢᱮᱜᱼᱟ ᱱᱟᱦᱟᱜ, ᱡᱩᱫᱤ ᱟᱡ ᱯᱩᱨᱟᱹᱣᱮᱫ ᱛᱟᱞᱮᱭᱟ, ᱮᱱᱠᱷᱟᱱ ᱫᱚ ᱱᱟᱦᱟᱜ ᱟᱞᱮ ᱫᱚ 2003 ᱨᱮ ᱥᱤᱠᱨᱤᱛᱤ ᱫᱚ ᱧᱟᱢ ᱞᱮᱜᱼᱟ, ᱰᱤᱥᱮᱢᱵᱚᱨ 22 ᱨᱮ᱾ ᱚᱱᱟ ᱤᱫᱤ ᱠᱟᱛᱮ ᱜᱮ ᱛᱮᱦᱮᱧ ᱫᱷᱟᱹᱵᱤᱡ ᱛᱮᱦᱚᱸ ᱱᱚᱝᱠᱟ ᱪᱟᱹᱞᱩ ᱢᱮᱱᱟᱜ ᱜᱮᱭᱟ᱾ ᱤᱧ ᱢᱟᱧ ᱞᱟᱹᱭ ᱠᱮᱜᱼᱟ, ᱡᱩᱫᱤ ᱟᱥᱟ ᱛᱟᱞᱮ ᱱᱚᱣᱟ ᱡᱟᱦᱟᱸ ᱢᱤᱪᱷᱤᱞ ᱞᱮ ᱮᱦᱚᱵ ᱟᱠᱟᱫᱼᱟ, ᱡᱩᱫᱤ ᱵᱟᱭ ᱯᱩᱨᱟᱹᱜ ᱠᱟᱱ ᱛᱟᱞᱮᱭᱟ ᱠᱤ ᱵᱟᱠᱚ ᱥᱤᱠᱨᱤᱛᱤ ᱟᱞᱮ ᱠᱟᱱᱟ, ᱮᱱᱠᱷᱟᱱ ᱫᱚ ᱟᱭᱢᱟ ᱡᱟᱭᱜᱟ ᱨᱮᱱ ᱠᱚᱲᱟ ᱠᱩᱲᱤ ᱦᱮᱡ ᱠᱟᱛᱮ, ᱡᱟᱦᱟᱸ ᱛᱤᱱᱟᱹᱜ ᱜᱮ ᱯᱟᱹᱴᱷᱩᱣᱟᱹ ᱢᱮᱱᱟᱜ ᱞᱮᱭᱟ, ᱡᱚᱛᱚ ᱠᱚᱲᱟ ᱠᱩᱲᱤ ᱦᱮᱡ ᱠᱟᱛᱮ ᱱᱚᱝᱠᱟ ᱜᱮ ᱥᱤᱧ ᱧᱤᱫᱟᱹ ᱱᱚᱝᱠᱟ ᱫᱩᱲᱩᱵ ᱟᱠᱟ ᱵᱟᱝ ᱛᱩᱢᱫᱟᱜ ᱴᱟᱢᱟᱠ ᱥᱟᱰᱮ ᱟᱠᱟ ᱠᱩᱲᱤ ᱮᱱᱮᱡ ᱟᱠᱟ ᱜᱮᱞᱮ ᱛᱟᱦᱮᱱᱟ᱾ ᱥᱟᱱᱟᱢ ᱠᱚᱜᱮ ᱡᱚᱦᱟᱨ᱾ ᱤᱧᱟᱹᱜ ᱧᱩᱛᱩᱢ ᱫᱚ ᱨᱚᱜᱷᱩᱱᱟᱛᱷ ᱴᱩᱰᱩ᱾ ᱩᱫᱽᱫᱮᱥᱥᱚ ᱫᱚ ᱦᱩᱭᱩᱜ ᱠᱟᱱᱟ, ᱛᱮᱦᱮᱧ ᱱᱚᱰᱮ ᱨᱟᱞᱤ ᱥᱟᱶᱛᱮ ᱠᱚᱞᱮᱠᱴᱚᱨ ᱴᱷᱮᱱ ᱧᱟᱯᱟᱢ ᱦᱩᱭᱮᱱᱟ ᱟᱨ ᱢᱮᱢᱳᱨᱮᱱᱰᱟᱢ ᱮᱢ ᱦᱩᱭᱮᱱᱟ᱾ ᱢᱮᱢᱳᱨᱮᱱᱰᱟᱢ ᱮᱢ ᱨᱮᱱᱟᱜ ᱩᱫᱽᱫᱮᱥᱥᱚ ᱫᱚ ᱱᱚᱣᱟ ᱠᱟᱱᱟ ᱡᱮ ᱛᱮᱦᱮᱧ ᱫᱷᱟᱹᱵᱤᱡ ᱛᱮ ᱥᱟᱱᱛᱟᱲ ᱞᱮᱝᱜᱩᱭᱮᱡᱽ ᱥᱤᱠᱨᱤᱛᱤ ᱧᱟᱢ ᱠᱟᱛᱮ ᱨᱮᱦᱚᱸ ᱟᱵᱚ ᱳᱰᱤᱥᱟ ᱜᱚᱵᱷᱢᱮᱱᱴ ᱛᱮᱦᱮᱧ ᱫᱷᱟᱹᱵᱤᱡ ᱛᱮ ᱪᱮᱫ ᱦᱚᱸ ᱵᱟᱭ ᱢᱮᱫ ᱞᱩᱛᱩᱨ ᱟᱠᱟᱫᱼᱟ ᱥᱮ ᱟᱵᱚ ᱰᱮᱵᱷᱞᱚᱯ ᱞᱟᱹᱜᱤᱫ ᱫᱚ ᱪᱮᱫ ᱦᱚᱸ ᱚᱱᱠᱟ ᱵᱟᱝ ᱠᱟᱹᱢᱤᱜ ᱠᱟᱱᱟ᱾ ᱚᱱᱟ ᱠᱷᱟᱹᱛᱤᱨ ᱛᱮ ᱛᱮᱦᱮᱧ ᱥᱚᱨᱠᱟᱨ ᱴᱷᱮᱱ ᱨᱟᱜ ᱦᱚᱢᱚᱨᱚᱜ ᱦᱩᱭᱩᱜ ᱠᱟᱱᱟ ᱡᱮ ᱟᱞᱮ ᱚᱛᱤ ᱞᱚᱜᱚᱱ ᱱᱚᱣᱟ ᱨᱮᱱᱟᱜ ᱯᱚᱫᱚᱠᱷᱮᱯ ᱮ ᱮᱢ ᱢᱟ ᱡᱮ ᱯᱨᱚᱛᱮᱠ ᱠᱚᱞᱮᱡᱽ ᱨᱮ ᱢᱤᱢᱤᱫᱴᱟᱝ ᱯᱳᱥᱴ ᱩᱰᱩᱠ ᱢᱟᱭ, ᱚᱱᱟ ᱥᱟᱶᱛᱮ ᱥᱠᱩᱞ ᱞᱮᱵᱮᱞ ᱠᱚᱨᱮ ᱦᱚᱸ ᱠᱷᱩᱞᱟᱹᱜ ᱢᱟ ᱢᱮᱱᱛᱮ᱾ ᱚᱞ ᱨᱮ ᱛᱮᱦᱮᱧ ᱫᱷᱟᱹᱵᱤᱡ ᱛᱮ ᱟᱹᱰᱤ ᱢᱟᱲᱟᱝ ᱥᱮᱱ ᱞᱟᱦᱟ ᱥᱮᱴᱮᱨ ᱟᱠᱟᱱᱟ, ᱢᱮᱱᱠᱷᱟᱱ ᱟᱵᱚ ᱳᱰᱤᱥᱟ ᱥᱚᱨᱠᱟᱨ ᱚᱱᱟ ᱵᱟᱭ ᱢᱮᱫ ᱞᱩᱛᱩᱨ ᱟᱠᱟᱫᱼᱟᱭ᱾ ᱚᱱᱟ ᱨᱮᱱᱟᱜ ᱠᱟᱨᱚᱱ ᱫᱚ ᱦᱩᱭᱩᱜ ᱠᱟᱱᱟ, ᱟᱹᱰᱤᱜᱟᱱ ᱥᱮᱱᱛᱮ ᱧᱮᱞ ᱞᱮᱠᱷᱟᱱ ᱫᱚ ᱟᱹᱰᱤᱜᱟᱱ ᱚᱱᱠᱟ ᱩᱫᱽᱫᱮᱥᱥᱚ ᱢᱮᱱᱟᱜ ᱟᱠᱟᱫ ᱜᱮᱭᱟ᱾ ᱱᱚᱣᱟ ᱨᱟᱞᱤ ᱥᱟᱶᱛᱮ ᱡᱟᱦᱟᱸ ᱞᱮ ᱢᱮᱢᱳᱨᱮᱱᱰᱟᱢ ᱮᱢᱟ ᱫᱮᱭᱟ, ᱚᱱᱟ ᱨᱮᱱᱟᱜ ᱪᱮᱫ ᱦᱚᱸ ᱮᱱᱥᱟᱨ ᱵᱟᱭ ᱨᱩᱣᱟᱹᱲᱚᱜᱼᱟ, ᱛᱟᱦᱚᱞᱮ ᱟᱜᱟᱢ ᱫᱤᱱ ᱨᱮ ᱱᱚᱝᱠᱟ ᱜᱮ ᱟᱨᱦᱚᱸ ᱢᱟᱨᱟᱝ ᱠᱷᱚᱱ ᱢᱟᱨᱟᱝ ᱢᱤᱪᱷᱤᱞ ᱦᱩᱭᱩᱜᱼᱟ ᱟᱨ ᱨᱟᱡᱽᱜᱟᱲ ᱨᱮ ᱟᱞᱮ ᱫᱷᱟᱨᱱᱟᱭᱟᱞᱮ᱾ ᱡᱚᱦᱟᱨ ᱜᱮ, ᱤᱧᱟᱹᱜ ᱧᱩᱛᱩᱢ ᱫᱚ ᱢᱟᱹᱱ ᱟᱱᱯᱟ ᱠᱤᱥᱠᱩ᱾ ᱛᱮᱦᱮᱧ ᱯᱟᱹᱨᱥᱤ ᱢᱟᱦᱟ ᱠᱟᱱᱟ, ᱵᱷᱟᱥᱟ ᱫᱤᱵᱚᱥ ᱡᱟᱦᱟᱸ ᱵᱚᱱ ᱢᱮᱱᱮᱫᱼᱟ ᱱᱤᱡ, ᱚᱱᱟ ᱤᱫᱤ ᱠᱟᱛᱮᱫ ᱢᱤᱪᱷᱤᱞ ᱢᱤᱫᱴᱟᱝ ᱫᱚᱦᱚ ᱟᱠᱟᱱ ᱛᱟᱦᱮᱸᱫ᱾ ᱠᱤᱪᱷᱩ ᱟᱭᱢᱟ ᱜᱚᱴᱟᱝ ᱫᱟᱹᱵᱤ ᱯᱚᱛᱨᱚ ᱫᱚᱦᱚ ᱟᱠᱟᱱ ᱛᱟᱦᱮᱸᱫ, ᱥᱚᱵ ᱠᱚᱞᱮᱠᱴᱚᱨ ᱫᱟᱨᱟᱭ ᱛᱮ ᱪᱤᱯ ᱢᱤᱱᱤᱥᱴᱟᱨ ᱴᱷᱮᱱ ᱫᱟᱠᱷᱚᱞᱚᱜ᱾ ᱟᱹᱫᱤᱵᱟᱹᱥᱤ ᱯᱟᱹᱴᱷᱩᱣᱟᱹ ᱜᱟᱶᱛᱟ ᱟᱥᱟ᱾ ᱫᱟᱹᱵᱤ ᱥᱟᱠᱟᱢ ᱫᱚ ᱟᱵᱚ ᱛᱟᱦᱮᱸ ᱞᱮᱱᱟ ᱟᱹᱱᱤᱡ ᱟᱭᱢᱟ ᱜᱚᱴᱟᱝ ᱜᱮ᱾ ᱟᱫᱚ ᱚᱱᱠᱟ ᱫᱚ ᱦᱟᱸᱜ ᱟᱵᱚ ᱢᱮᱱ ᱫᱚ ᱧᱮᱞᱚᱜ ᱠᱟᱱᱟ ᱟᱹᱱᱤᱡ ᱟᱵᱚ ᱢᱟᱭᱱᱚᱨᱤᱴᱤ ᱞᱮᱝᱜᱩᱭᱮᱡᱽ ᱧᱟᱢ ᱢᱟᱭ, ᱟᱨ ᱟᱵᱚ ᱡᱟᱦᱟᱸ ᱠᱮᱡᱤ ᱴᱩ ᱯᱤᱡᱤ ᱫᱷᱟᱹᱨᱤᱡ ᱥᱟᱱᱛᱟᱲᱤ ᱛᱮ ᱯᱟᱲᱦᱟᱣ ᱪᱟᱹᱞᱩᱜ ᱢᱟ, ᱟᱨ ᱚᱱᱠᱟ ᱜᱮ ᱟᱹᱰᱤᱜᱟᱱ ᱟᱭᱢᱟ ᱜᱚᱴᱟᱝ ᱛᱟᱦᱮᱸ ᱞᱮᱱᱟ ᱟᱹᱱᱤᱡ᱾ ᱟᱞᱮᱭᱟᱜ ᱱᱚᱣᱟ ᱢᱤᱪᱷᱤᱞ ᱨᱮᱭᱟᱜ ᱩᱫᱽᱫᱮᱥᱥᱚ ᱫᱚ ᱱᱚᱣᱟ ᱠᱟᱱᱟ ᱡᱮ ᱟᱞᱮ ᱢᱤᱪᱷᱤᱞ ᱫᱟᱨᱟᱭ ᱛᱮ ᱦᱚᱲ ᱞᱮ ᱪᱤᱨᱜᱟᱹᱞ ᱠᱚᱣᱟ, ᱟᱨ ᱪᱤᱨᱜᱟᱹᱞ ᱥᱟᱶᱛᱮ ᱟᱞᱮ ᱪᱤᱯ ᱢᱤᱱᱤᱥᱴᱟᱨ ᱮ ᱵᱟᱲᱟᱭ ᱢᱟ ᱡᱮ ᱟᱹᱫᱤᱵᱟᱹᱥᱤ ᱠᱚ ᱪᱤᱨᱜᱟᱹᱞ ᱟᱠᱟᱱᱟ ᱟᱨ ᱟᱠᱚ ᱱᱚᱣᱟ ᱰᱤᱢᱟᱱᱰ ᱠᱷᱟᱹᱛᱤᱨ ᱱᱚᱣᱟ ᱦᱟᱸᱜ ᱠᱚ ᱠᱷᱚᱡᱚᱜ ᱠᱟᱱᱟ ᱱᱤᱡ ᱟᱨ ᱠᱚ ᱱᱮᱦᱚᱨᱚᱜ ᱠᱟᱱᱟ᱾ ᱚᱱᱟ ᱟᱞᱮ ᱪᱤᱯ ᱢᱤᱱᱤᱥᱴᱟᱨ ᱪᱮᱫ ᱞᱮᱠᱟ ᱨᱮᱞᱮ ᱥᱟᱸᱫᱮᱥ ᱞᱮ ᱥᱮᱴᱮᱨᱟᱭᱟ, ᱚᱱᱟ ᱠᱷᱟᱹᱛᱤᱨ ᱟᱞᱮ ᱢᱤᱪᱷᱤᱞ ᱞᱮ ᱫᱚᱦᱚ ᱟᱠᱟᱫ ᱛᱟᱦᱮᱸᱫ᱾ ᱟᱨ ᱟᱞᱮᱭᱟᱜ ᱩᱫᱽᱫᱮᱥᱥᱚ ᱫᱚ ᱪᱮᱫ ᱞᱮᱠᱟᱨᱮ ᱪᱤᱯ ᱢᱤᱱᱤᱥᱴᱟᱨ ᱵᱟᱲᱟᱭ ᱦᱚᱪᱚᱭᱮᱭᱟ ᱵᱚᱱ, ᱚᱱᱟ ᱠᱷᱟᱹᱛᱤᱨ ᱦᱟᱸᱜ ᱟᱞᱮ ᱫᱚᱞᱮ ᱫᱚᱦᱚ ᱟᱠᱟᱫᱼᱟ ᱱᱤᱡ᱾ ᱯᱟᱹᱨᱥᱤ ᱡᱤᱛᱠᱟᱹᱨ ᱢᱟᱦᱟ ᱚᱠᱟ ᱵᱟᱝ ᱠᱚ ᱢᱟᱱᱟᱣᱮᱫᱟ? ᱵᱷᱟᱨᱚᱛ ᱡᱟᱠᱟᱛ ᱡᱟᱦᱟᱸ ᱨᱮᱜᱮ ᱥᱟᱱᱛᱟᱲ ᱦᱚᱯᱚᱱ ᱢᱮᱱᱟᱜ ᱵᱚᱱ, ᱢᱤᱢᱤᱫ ᱠᱚᱱᱟ ᱨᱮ 22 ᱰᱤᱥᱮᱢᱵᱚᱨ ᱫᱚᱠᱚ ᱢᱟᱱᱟᱣᱮᱫ ᱠᱟᱱᱟ᱾ ᱟᱹᱛᱩ ᱯᱟᱲᱟ ᱨᱮ ᱟᱹᱛᱩ ᱞᱮᱠᱟᱛᱮ, ᱠᱞᱟᱵᱽ ᱟᱨ ᱚᱠᱟ ᱨᱮᱫᱚ ᱜᱚᱱᱴᱷᱚᱱ ᱞᱮᱠᱟᱛᱮ ᱢᱟᱱᱟᱣ ᱮᱱᱟ᱾ ᱩᱲᱤᱥᱥᱟ ᱯᱚᱱᱚᱛ ᱨᱮᱦᱚᱸ ᱱᱚᱣᱟ ᱪᱤᱛᱟᱹᱨ ᱧᱮᱞ ᱮᱱᱟ᱾ ᱩᱲᱤᱥᱥᱟ ᱯᱚᱱᱚᱛ ᱰᱷᱮᱝᱠᱟᱱᱟᱞ ᱦᱚᱱᱚᱛ ᱨᱮ ᱯᱟᱹᱨᱥᱤ ᱡᱤᱛᱠᱟᱹᱨ ᱢᱟᱦᱟ ᱯᱟᱨᱜᱟᱱᱟ ᱢᱚᱦᱚᱞ ᱯᱟᱦᱴᱟ ᱠᱷᱚᱱ ᱥᱟᱹᱜᱩᱱᱟᱱ ᱟᱠᱷᱲᱟ ᱨᱮ ᱞᱟᱥᱮᱨ ᱦᱟᱛᱟᱝᱟᱱ ᱠᱚᱦᱚᱸ ᱥᱮᱴᱮᱨ ᱠᱚ ᱛᱟᱦᱮᱸ ᱠᱟᱱᱟ᱾ ᱢᱟᱹᱱᱟᱱ ᱯᱮᱲᱟ ᱞᱮᱠᱟᱛᱮ ᱥᱮᱴᱮᱨ ᱠᱚ ᱛᱟᱦᱮᱸ ᱠᱟᱱᱟ ᱡᱮᱞᱟ ᱯᱟᱨᱜᱟᱱᱟ ᱵᱟᱵᱟ ᱢᱚᱫᱟ ᱵᱚᱱᱫᱟ ᱢᱟᱨᱰᱤ, ᱡᱮᱞᱟ ᱯᱟᱨᱟᱱᱤᱠ ᱥᱚᱦᱚᱫᱮᱵ ᱴᱩᱰᱩ, ᱡᱮᱞᱟ ᱡᱚᱜᱽ ᱯᱟᱨᱜᱟᱱᱟ ᱜᱳᱵᱤᱱᱫᱚ ᱴᱩᱰᱩ, ᱢᱩᱞᱩᱠ ᱯᱟᱨᱜᱟᱱᱟ ᱯᱤᱛᱟᱢᱵᱚᱨ ᱢᱟᱨᱰᱤ, ᱯᱤᱲ ᱯᱟᱨᱜᱟᱱᱟ ᱨᱩᱯᱟᱭ ᱢᱩᱨᱢᱩ, ᱱᱚᱨᱮᱱᱫᱨᱚ ᱦᱮᱢᱵᱨᱚᱢ, ᱯᱷᱟᱹᱜᱩ ᱢᱩᱨᱢᱩ, ᱨᱟᱢᱟᱪᱚᱱᱫᱨᱚ ᱢᱩᱨᱢᱩ, ᱢᱟᱹᱡᱷᱤ ᱵᱟᱵᱟ ᱵᱩᱫᱷᱤᱭᱟ ᱵᱮᱥᱨᱟ ᱮᱢᱟᱱ ᱠᱚ᱾ ᱩᱲᱤᱥᱥᱟ ᱯᱚᱱᱚᱛ ᱨᱮᱱᱟᱜ ᱰᱷᱮᱝᱠᱟᱱᱟᱞ ᱠᱷᱚᱱ ᱥᱟᱹᱜᱩᱱ ᱠᱷᱚᱵᱚᱨ ᱨᱮ ᱥᱩᱵᱨᱚᱛᱚ ᱠᱩᱢᱟᱨ ᱢᱩᱨᱢᱩ᱾ ᱜᱚᱢᱠᱮ, ᱟᱹᱵᱤᱱᱟᱜ ᱩᱯᱨᱩᱢ ᱯᱳᱭᱞᱳ ᱞᱟᱹᱭ ᱵᱤᱱ᱾ ᱤᱧ ᱡᱮᱞᱟ ᱯᱟᱨᱟᱱᱤᱠ, ᱰᱷᱮᱝᱠᱟᱱᱟᱞ ᱦᱚᱱᱚᱛ᱾ ᱟᱪᱪᱷᱟ, ᱛᱮᱦᱮᱧ ᱡᱟᱦᱟᱸ ᱱᱚᱣᱟ ᱟᱵᱚ ᱰᱤᱥᱮᱢᱵᱚᱨ 22 ᱢᱟᱦᱟ ᱵᱚ ᱢᱟᱱᱟᱣ ᱠᱮᱫᱟ, ᱛᱚᱵᱮ ᱱᱚᱣᱟ ᱢᱟᱱᱟᱣ ᱢᱟᱦᱟ ᱨᱮ ᱪᱮᱫ ᱞᱮᱠᱟ ᱢᱟᱱᱟᱣ ᱦᱩᱭᱱᱟ ᱱᱚᱣᱟ ᱰᱷᱮᱝᱠᱟᱱᱟᱞ ᱢᱚᱦᱚᱞ ᱯᱟᱦᱴᱟ ᱥᱮᱫ ᱠᱷᱚᱱᱟᱜ? ᱟᱫᱚ ᱚᱱᱟᱜᱮ ᱥᱟᱱᱟᱢ ᱦᱚᱲ ᱠᱚᱵᱤᱱ ᱞᱟᱹᱭ ᱟᱸᱡᱚᱢ ᱟᱵᱚᱱᱟ᱾ ᱛᱮᱦᱮᱧ ᱱᱚᱣᱟ 22 ᱯᱟᱹᱨᱥᱤ ᱢᱟᱦᱟ ᱢᱟᱱᱟᱣ ᱫᱷᱩᱞ ᱠᱷᱚᱢᱚᱱ ᱟᱹᱛᱩ ᱰᱷᱮᱝᱠᱟᱱᱟᱞ ᱦᱚᱱᱚᱛ ᱨᱮ ᱟᱭᱢᱟ ᱟᱹᱛᱩ ᱨᱤᱱ ᱢᱟᱹᱡᱷᱤ ᱢᱟᱯᱟᱧᱡᱤ ᱥᱟᱶᱛᱮ ᱯᱚᱨᱡᱟ ᱦᱚᱯᱚᱱ ᱠᱚᱠᱚ ᱥᱮᱞᱮᱫ ᱥᱟᱶ ᱠᱚ ᱛᱟᱦᱮᱸ ᱠᱟᱱᱟ᱾ ᱮᱱᱮᱡ ᱥᱮᱨᱮᱧ ᱫᱟᱨᱟᱭ ᱛᱮ ᱨᱟᱹᱥᱠᱟᱹ ᱜᱮ ᱨᱟᱹᱥᱠᱟᱹ ᱥᱟᱛᱞᱟᱜ ᱢᱟᱱᱟᱣ ᱦᱩᱭᱮᱱᱟ᱾ ᱛᱚᱵᱮ ᱱᱚᱣᱟ ᱨᱮᱱᱟᱜ ᱡᱚᱥ ᱟᱜᱟᱢ ᱫᱤᱱ ᱨᱮ ᱱᱚᱣᱟ ᱢᱮᱱᱟᱜᱼᱟ ᱡᱮ ᱰᱷᱮᱝᱠᱟᱱᱟᱞ ᱦᱚᱱᱚᱛ ᱨᱮ ᱡᱚᱛᱚ ᱜᱮ ᱢᱤᱫᱴᱟᱝ ᱟᱹᱨᱤ ᱛᱮᱵᱚᱱ ᱛᱚᱞᱚᱜ ᱢᱟ, ᱢᱤᱫᱴᱟᱝ ᱫᱷᱚᱨᱚᱢ ᱨᱮ ᱡᱚᱛᱚ ᱦᱚᱲ ᱜᱮᱵᱚᱱ ᱞᱮᱠᱷᱟᱜ ᱢᱟ ᱟᱨ ᱢᱤᱫᱴᱟᱝ ᱢᱤᱫ ᱠᱟᱹᱢᱤ ᱦᱚᱨᱟ, ᱢᱤᱫᱴᱟᱝ ᱥᱮᱨᱣᱟ ᱞᱮᱠᱟᱛᱮ ᱡᱚᱛᱚ ᱦᱚᱲᱟᱜ ᱠᱟᱹᱢᱤ ᱦᱚᱨᱟ ᱪᱟᱞᱟᱜ ᱢᱟ, ᱱᱚᱣᱟ ᱤᱫᱤ ᱠᱟᱛᱮ ᱛᱮᱦᱮᱧᱟᱜ ᱡᱩᱢᱤᱫ ᱟᱨ ᱛᱮᱦᱮᱧᱟᱜ ᱤᱭᱟᱹ ᱫᱚ ᱢᱟᱱᱟᱣ ᱫᱚ ᱱᱚᱣᱟ ᱜᱮ ᱦᱩᱭ ᱞᱮᱱᱟ᱾ ᱟᱜᱟᱢ ᱫᱤᱱ ᱨᱮ ᱱᱚᱣᱟ ᱠᱚ ᱪᱮᱛᱟᱱ ᱨᱮ ᱮᱠᱟᱞ ᱨᱟᱹᱥᱠᱟᱹᱜ ᱥᱩᱢᱩᱝ ᱫᱚ ᱵᱟᱝ, ᱱᱚᱣᱟ ᱯᱟᱹᱨᱥᱤ ᱪᱮᱛᱟᱱ ᱨᱮᱦᱚᱸ ᱱᱚᱣᱟ ᱢᱤᱫᱴᱟᱝ ᱟᱹᱭᱫᱟᱹᱨᱤ ᱦᱟᱛᱟᱣ ᱞᱟᱹᱜᱤᱫ ᱩᱲᱤᱥᱥᱟ ᱦᱚᱱᱚᱛ ᱵᱟᱠᱷᱨᱟ ᱠᱷᱚᱱ ᱟᱨ ᱫᱷᱚᱨᱚᱢ ᱪᱮᱛᱟᱱ ᱨᱮᱱᱟᱜ ᱠᱟᱛᱷᱟ ᱦᱚᱸ ᱱᱚᱰᱮ ᱜᱟᱞᱚᱪᱚᱜᱼᱟ᱾ ᱟᱨ ᱤᱱᱟᱹ ᱥᱟᱶᱛᱮ ᱟᱵᱚᱣᱟᱜ ᱡᱟᱦᱟᱸ ᱥᱮᱨᱣᱟ ᱢᱮᱱᱟᱜᱼᱟ, ᱚᱱᱟ ᱥᱮᱨᱣᱟ ᱠᱚ, ᱯᱟᱨᱟᱵᱽ ᱯᱩᱱᱟᱹᱭ, ᱚᱱᱟ ᱠᱚ ᱢᱤᱫ ᱛᱮ ᱟᱨ ᱡᱚᱛᱚ ᱦᱚᱲ ᱢᱤᱫ ᱞᱮᱠᱟ ᱛᱮᱵᱚᱱ ᱢᱟᱱᱟᱣ ᱵᱟᱛᱟᱣᱟ ᱢᱮᱱᱛᱮ ᱱᱚᱰᱮ ᱱᱚᱣᱟ ᱦᱚᱸ ᱪᱟᱨᱪᱟ ᱞᱮᱱᱟ᱾ ᱟᱹᱰᱤ ᱟᱹᱰᱤ ᱥᱟᱨᱦᱟᱣ᱾ ᱩᱲᱤᱥᱥᱟ ᱯᱚᱱᱚᱛ ᱨᱮᱱᱟᱜ ᱨᱟᱭᱨᱚᱝᱯᱩᱨ ᱵᱚᱱᱚᱛ ᱨᱮ ᱢᱮᱱᱟᱜ ᱢᱤᱫ ᱥᱚᱝᱜᱚᱴᱷᱚᱱ ᱟᱥᱮᱠᱟ, ᱡᱟᱦᱟᱸ ᱜᱩᱨᱩ ᱜᱚᱢᱠᱮ ᱟᱡᱛᱮ ᱵᱮᱨᱮᱫ ᱞᱮᱫ, ᱱᱤᱛ ᱦᱚᱸ ᱚᱱᱟ ᱴᱷᱟᱶ ᱠᱷᱚᱱ ᱠᱟᱹᱢᱤᱦᱚᱨᱟ ᱪᱟᱞᱟᱣ ᱤᱫᱤᱜ ᱠᱟᱱᱟ᱾ ᱚᱸᱰᱮ ᱜᱩᱨᱩ ᱜᱚᱢᱠᱮᱭᱟᱜ ᱢᱩᱴᱷᱟᱹᱱ ᱡᱚᱛᱚ ᱱᱟᱯᱚᱲᱟ ᱟᱨ ᱩᱥᱩᱞ ᱴᱷᱟᱶ ᱨᱮ ᱢᱮᱱᱟᱜᱼᱟ᱾ ᱰᱟᱦᱟᱨ ᱥᱟᱸᱜᱷᱟᱨ ᱛᱟᱞᱟᱛᱮ ᱥᱟᱵ ᱠᱟᱞᱮᱠᱴᱚᱨ ᱴᱷᱮᱱ ᱢᱚᱬᱮ ᱜᱚᱴᱟᱝ ᱫᱟᱹᱵᱤᱭᱟᱱᱛᱮ ᱚᱯᱷᱤᱥ ᱨᱮᱱ ᱥᱟᱱᱟᱢ ᱠᱟᱹᱢᱤᱭᱟᱹ ᱛᱟᱦᱮᱸ ᱠᱟᱱᱟ᱾ ᱟᱥᱮᱠᱟ ᱚᱯᱷᱤᱥ ᱠᱟᱹᱢᱤᱭᱟᱹ ᱠᱚ ᱯᱟᱦᱴᱟ ᱠᱷᱚᱱ ᱞᱟᱹᱭ ᱥᱚᱫᱚᱨ ᱟᱠᱟᱫᱟ, ᱫᱟᱹᱵᱤ ᱠᱚ ᱵᱟᱝ ᱯᱩᱨᱟᱹᱣ ᱞᱮᱱᱠᱷᱟᱱ ᱫᱚᱨᱠᱟᱨᱟᱜ ᱫᱤᱱ ᱨᱮ ᱠᱚᱰᱟ ᱵᱮᱵᱚᱥᱛᱷᱟ ᱠᱚ ᱦᱟᱛᱟᱣᱟ ᱢᱮᱱᱛᱮ ᱞᱟᱹᱭ ᱟᱠᱟᱫᱟ᱾ ᱩᱲᱤᱥᱥᱟ ᱯᱚᱱᱚᱛ ᱨᱮᱱᱟᱜ ᱜᱮ ᱵᱟᱞᱮᱥᱚᱨ ᱦᱚᱱᱚᱛ ᱡᱚᱞᱮᱥᱚᱨ ᱵᱚᱱᱚᱛ ᱨᱮ ᱢᱮᱱᱟᱜ ᱡᱟᱹᱱᱩᱰᱤ ᱟᱛᱳ ᱨᱮ ᱯᱟᱹᱨᱥᱤ ᱡᱤᱛᱠᱟᱹᱨ ᱢᱟᱦᱟ ᱢᱟᱱᱟᱣ ᱠᱮᱫᱟ ᱠᱚ᱾ ᱟᱜᱟ ᱯᱩᱡᱟᱹ ᱟᱨ ᱪᱤᱨ ᱦᱤᱯᱤᱲ ᱛᱟᱞᱟᱛᱮ ᱠᱟᱹᱢᱤᱦᱚᱨᱟ ᱮᱦᱚᱵ ᱮᱱᱟ᱾ ᱚᱱᱟ ᱛᱟᱭᱚᱢ ᱡᱤᱛᱠᱟᱹᱨ ᱢᱟᱦᱟ ᱤᱫᱤ ᱠᱟᱛᱮ ᱜᱟᱞᱢᱟᱨᱟᱣ ᱥᱟᱯᱲᱟᱣ ᱛᱟᱦᱮᱸ ᱠᱟᱱᱟ ᱢᱮᱱᱛᱮ ᱵᱟᱰᱟᱭ ᱧᱟᱢᱚᱜ ᱠᱟᱱᱟ᱾ ᱩᱲᱤᱥᱥᱟ ᱠᱷᱚᱱ ᱥᱟᱹᱜᱩᱱ ᱠᱷᱚᱵᱚᱨ ᱨᱮ ᱥᱩᱵᱨᱚᱛᱚ ᱠᱩᱢᱟᱨ ᱢᱩᱨᱢᱩ᱾ ᱛᱮᱦᱮᱧᱟᱜ ᱠᱷᱚᱵᱚᱨ ᱫᱚ ᱱᱤᱱᱟᱹᱜ ᱦᱟᱹᱨᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾